ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱡᱟᱛᱨᱟ ᱨᱮᱱᱟᱜ ᱠᱟᱞᱠᱩᱞᱮᱥᱚᱱ ᱵᱟᱨᱮ ᱛᱮᱵᱚᱱ ᱨᱚᱯᱚᱲᱟ᱾ ᱠᱟᱞᱠᱩᱞᱮᱥᱚᱱ ᱢᱮᱱᱫᱚ ᱦᱤᱥᱟᱹᱵ ᱠᱤᱛᱟᱹᱵ ᱡᱟᱦᱟᱸ ᱵᱚᱱ ᱞᱟᱹᱭᱮᱜᱼᱟ᱾ ᱡᱟᱛᱨᱟ ᱨᱮ ᱚᱠᱟ ᱞᱮᱠᱟ ᱟᱨᱴᱤᱥᱴ ᱠᱚᱠᱚ ᱧᱟᱢᱮᱜᱼᱟ ᱯᱩᱭᱥᱟᱹ, ᱚᱠᱟ ᱞᱮᱠᱟ ᱢᱟᱹᱞᱤᱠ ᱠᱚᱠᱚ ᱯᱩᱭᱥᱟᱹ ᱠᱚ ᱨᱳᱡᱽᱜᱟᱨᱮᱜᱼᱟ, ᱚᱠᱟ ᱞᱮᱠᱟ ᱠᱚᱢᱤᱴᱤ ᱠᱚᱠᱚ ᱮᱜᱽᱨᱤᱢᱮᱱᱴᱮᱜᱼᱟ, ᱱᱚᱣᱟ ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ᱾ ᱪᱮᱫ ᱠᱷᱟᱹᱛᱤᱨ ᱵᱚᱱ ᱨᱚᱯᱚᱲᱟ, ᱚᱱᱟ ᱨᱮᱱᱟᱜ ᱨᱤᱡᱚᱱ ᱫᱚ ᱦᱩᱭᱩᱜ ᱠᱟᱱᱟ, ᱟᱹᱰᱤᱜᱟᱱ ᱦᱚᱲ ᱥᱟᱞᱟᱜ ᱚᱱᱠᱟ ᱧᱮᱯᱮᱞ ᱵᱟᱲᱟ ᱦᱩᱭ ᱟᱠᱟᱱᱟ, ᱟᱹᱰᱤᱜᱟᱱ ᱟᱨᱴᱤᱥᱴ ᱠᱚ ᱥᱟᱞᱟᱜ ᱦᱚᱸ ᱨᱚᱯᱚᱲ ᱵᱟᱲᱟ ᱦᱩᱭ ᱟᱠᱟᱱᱟ᱾ ᱟᱹᱰᱤᱜᱟᱱ ᱫᱚ ᱱᱤᱛᱚᱜ ᱫᱷᱟᱹᱵᱤᱡ ᱦᱚᱸ ᱡᱟᱛᱨᱟ ᱨᱮᱱᱟᱜ ᱠᱟᱞᱠᱩᱞᱮᱥᱚᱱ ᱵᱟᱝ ᱠᱚ ᱵᱟᱰᱟᱭ ᱠᱟᱜᱼᱟ᱾ ᱛᱚ ᱚᱱᱟ ᱠᱷᱟᱹᱛᱤᱨᱤᱧ ᱢᱚᱱᱮ ᱠᱮᱜᱼᱟ, ᱵᱟᱝᱟ, ᱢᱤᱫᱴᱟᱝ ᱵᱷᱤᱰᱤᱭᱳ ᱟᱹᱜᱩ ᱦᱩᱭᱩᱜᱼᱟ, ᱵᱷᱤᱰᱤᱭᱳ ᱛᱟᱞᱟᱛᱮ ᱞᱟᱹᱭ ᱦᱩᱭᱩᱜᱼᱟ, ᱯᱟᱞᱮ ᱟᱹᱰᱤᱜᱟᱱ ᱵᱟᱝ ᱨᱮᱦᱚᱸ ᱵᱟᱨ ᱯᱮ ᱦᱚᱲ ᱦᱚᱸ ᱡᱩᱫᱤ ᱱᱚᱣᱟ ᱵᱷᱤᱰᱤᱭᱳ ᱢᱟᱫᱽᱫᱷᱚᱢ ᱛᱮ ᱠᱟᱹᱴᱤᱡ ᱠᱚ ᱴᱷᱤᱠᱟᱹ ᱧᱟᱢ ᱫᱟᱲᱮᱭᱟᱜᱼᱟ ᱡᱟᱛᱨᱟ ᱨᱮᱱᱟᱜ ᱠᱟᱞᱠᱩᱞᱮᱥᱚᱱ, ᱛᱚᱵᱮ ᱫᱚ ᱟᱠᱚᱣᱟᱜ ᱞᱟᱭᱤᱯᱷ ᱵᱮᱦᱛᱚᱨ ᱧᱚᱜᱚᱜᱼᱟ, ᱵᱮᱥ ᱧᱚᱜᱚᱜᱼᱟ, ᱴᱟᱠᱟ ᱯᱩᱭᱥᱟᱹ ᱱᱟᱥᱮᱱᱟᱜ ᱠᱚ ᱥᱮᱵᱷᱤᱝ ᱫᱟᱲᱮᱭᱟᱜᱼᱟ᱾ ᱢᱟᱱᱮ ᱥᱩᱫᱷᱩ ᱰᱮᱱᱥᱚᱨ ᱴᱷᱮᱡ ᱠᱷᱚᱡ ᱮᱛᱚᱦᱚᱵ ᱠᱟᱛᱮᱫ ᱢᱟᱨᱟᱝ ᱢᱟᱨᱟᱝ ᱟᱨᱴᱤᱥᱴ ᱡᱷᱚᱛᱚ ᱠᱚ ᱵᱟᱠᱷᱨᱟ ᱜᱮ ᱦᱟᱸᱜ ᱱᱚᱣᱟ ᱵᱷᱤᱰᱤᱭᱳ ᱫᱚ, ᱡᱟᱦᱟᱸ ᱛᱤᱱᱟᱹᱜ ᱜᱮ ᱡᱟᱛᱨᱟ ᱤᱱᱰᱟᱥᱴᱨᱤ ᱨᱮᱵᱚᱱ ᱠᱟᱹᱢᱤᱭᱮᱜᱼᱟ᱾ ᱡᱮᱦᱮᱛᱩ ᱤᱧ ᱦᱚᱸ ᱡᱟᱛᱨᱟ ᱯᱷᱤᱞᱰ ᱠᱷᱚᱱ ᱜᱮ ᱦᱟᱸᱜ ᱢᱟᱱᱮ ᱥᱴᱟᱨᱴᱤᱝ ᱫᱚ ᱦᱟᱸᱜ ᱤᱧ ᱮᱛᱚᱦᱚᱵ ᱠᱟᱜᱼᱟ᱾ ᱯᱩᱭᱞᱩ ᱠᱮᱨᱤᱭᱟᱨ ᱫᱚ ᱦᱟᱸᱜ ᱡᱟᱛᱨᱟ ᱤᱱᱰᱟᱥᱴᱨᱤ ᱠᱷᱚᱱ ᱜᱮ ᱰᱮᱱᱥᱚᱨ ᱞᱮᱠᱟᱛᱮ, ᱤᱱᱟᱹ ᱛᱟᱭᱚᱢ ᱦᱟᱸᱜ ᱱᱤᱛ ᱡᱟᱦᱟᱸ ᱯᱚᱡᱤᱥᱚᱱ ᱨᱮᱜᱮ ᱦᱟᱸᱜ ᱢᱮᱱᱟᱜ ᱠᱟᱹᱫᱤᱧᱟ᱾ ᱟᱫᱚ ᱰᱤᱴᱮᱞᱥ ᱵᱚᱱ ᱨᱚᱯᱚᱲᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱤᱱᱟᱹ ᱠᱷᱟᱱ ᱫᱚᱵᱚᱱ ᱴᱷᱤᱠᱟᱹ ᱫᱟᱲᱮᱭᱟᱜᱼᱟ᱾ ᱟᱨ ᱠᱤᱪᱷᱩ ᱜᱟᱱ ᱫᱚ ᱦᱩᱭ ᱫᱟᱲᱮᱭᱟᱜᱼᱟ ᱦᱟᱸᱜ ᱠᱷᱟᱨᱟᱯ ᱠᱚ ᱠᱤ ᱵᱟᱹᱲᱤᱡ ᱠᱚᱯᱮ ᱢᱚᱱᱮᱭᱟ, ᱚᱱᱠᱟ ᱠᱚᱫᱚ ᱟᱞᱚᱯᱮ ᱢᱚᱱᱮᱭᱟ᱾ ᱡᱟᱥᱴ ᱢᱤᱫᱴᱟᱝ ᱵᱚᱭᱦᱟ ᱜᱮ ᱵᱮᱥ ᱠᱟᱛᱷᱟᱭ ᱞᱟᱹᱭᱟᱫ ᱵᱚᱱᱟᱭ᱾ ᱚᱠᱚᱭ ᱠᱚᱵᱚᱱ ᱟᱸᱡᱚᱢ ᱠᱷᱟᱱ ᱢᱟ ᱵᱮᱥ ᱠᱟᱛᱷᱟ, ᱵᱟᱵᱚᱱ ᱟᱸᱡᱚᱢ ᱨᱮᱦᱚᱸ ᱴᱷᱤᱠ ᱜᱮᱭᱟ, ᱪᱮᱫ ᱦᱚᱸ ᱮᱴᱠᱮᱴᱚᱬᱮ ᱫᱚ ᱵᱟᱹᱱᱩᱜ ᱠᱟᱜᱼᱟ᱾ ᱛᱚ ᱠᱟᱛᱷᱟ ᱫᱚ ᱦᱩᱭᱩᱜ ᱠᱟᱱᱟ ᱡᱟᱛᱨᱟ ᱨᱮᱱᱟᱜ ᱠᱟᱞᱠᱩᱞᱮᱥᱚᱱ ᱯᱩᱨᱟᱹ ᱢᱩᱲ ᱠᱷᱚᱱᱤᱧ ᱥᱮᱱᱚᱜ ᱠᱟᱱᱟ᱾ ᱢᱩᱲ ᱫᱚ ᱡᱟᱦᱟᱸ ᱞᱮᱵᱚᱨ ᱵᱚᱭ ᱢᱮᱱᱟᱜ ᱠᱚ ᱛᱟᱵᱚᱱᱟ, ᱡᱟᱦᱟᱸᱭ ᱠᱟᱹᱢᱤ ᱵᱟᱞᱟ, ᱴᱮᱱᱴ ᱵᱟᱞᱟ, ᱟᱨ ᱵᱟᱝ ᱥᱴᱮᱡᱽ ᱠᱚᱠᱚ ᱥᱟᱡᱟᱣ ᱫᱚ ᱞᱮᱵᱚᱨ, ᱩᱱᱠᱩ ᱡᱟᱦᱟᱸ ᱛᱤᱱᱟᱹᱜ ᱜᱮᱠᱚ ᱠᱟᱹᱢᱤᱭᱮᱫᱼᱟ, ᱟᱹᱰᱤᱜᱟᱱ ᱚᱠᱛᱚ ᱨᱮ ᱟᱹᱰᱤᱜᱟᱱ ᱫᱩᱠ ᱩᱱᱠᱩᱣᱟᱜ ᱢᱮᱱᱟᱜ ᱠᱟᱜᱼᱟ᱾ ᱛᱚ ᱫᱩᱠ ᱢᱟ ᱦᱟᱸᱜ ᱚᱱᱟ ᱢᱟ ᱢᱟᱹᱞᱤᱠᱮᱢ ᱞᱟᱹᱭᱟᱭᱟ, ᱢᱟᱹᱞᱤᱠᱮ ᱵᱩᱡᱷᱟᱹᱣ ᱠᱷᱟᱱ ᱵᱮᱥ ᱠᱟᱛᱷᱟ, ᱵᱟᱭ ᱵᱩᱡᱷᱟᱹᱣ ᱠᱷᱟᱱ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱪᱮᱫᱟᱜ ᱥᱮ ᱟᱢ ᱢᱟᱢ ᱪᱟᱞᱟᱣ ᱠᱚᱜᱼᱟ ᱨᱚᱯᱚᱲ ᱟᱛᱮᱫ, ᱮᱜᱽᱨᱤᱢᱮᱱᱴ ᱟᱛᱮᱫ᱾ ᱚᱱᱟ ᱠᱷᱟᱹᱛᱤᱨ ᱡᱟᱛᱨᱟ ᱥᱮᱱᱚᱜ ᱢᱟᱲᱟᱝ ᱨᱮ ᱡᱚ ᱮᱜᱽᱨᱤᱢᱮᱱᱴ ᱠᱟᱛᱷᱟ ᱵᱟᱹᱧ ᱞᱟᱹᱭ ᱠᱮᱜᱼᱟ, ᱚᱱᱮ ᱚᱱᱟ ᱫᱚ ᱠᱞᱤᱭᱚᱨ ᱫᱷᱟᱨᱟ ᱮᱜᱽᱨᱤᱢᱮᱱᱴ ᱛᱟᱵᱚᱱ ᱯᱮ, ᱠᱞᱤᱭᱚᱨ᱾ ᱟᱨ ᱚᱱᱟ ᱮᱜᱽᱨᱤᱢᱮᱱᱴ ᱨᱮ ᱪᱮᱫ ᱠᱚ ᱚᱞ ᱟᱠᱟᱱᱟ, ᱚᱱᱟ ᱠᱚ ᱠᱟᱹᱴᱤᱡ ᱯᱟᱲᱦᱟᱣ ᱛᱟᱵᱚᱱ ᱯᱮ᱾ ᱡᱩᱫᱤ ᱵᱟᱝ ᱯᱮ ᱯᱟᱲᱦᱟᱣ ᱫᱟᱲᱮᱭᱟᱜ ᱠᱟᱱᱟ, ᱛᱚᱵᱮ ᱡᱟᱦᱟᱸᱭ ᱜᱮ ᱯᱟᱲᱦᱟᱣ ᱦᱚᱪᱚ ᱠᱚᱯᱮ᱾ ᱱᱮᱛᱟᱨ ᱫᱚ AI ᱡᱩᱜᱽ ᱠᱟᱱᱟ᱾ ᱟᱯᱮ ᱡᱩᱫᱤ ChatGPT ᱯᱮ ᱚᱱ ᱜᱚᱫ ᱠᱟᱜᱼᱟ, ᱚᱱᱟ ᱡᱩᱫᱤ ᱯᱮ ᱠᱷᱩᱞᱟᱹᱣ ᱜᱚᱫ ᱠᱟᱜᱼᱟ ᱟᱨ ᱚᱱᱟ ᱯᱷᱳᱴᱳ ᱠᱟᱛᱮᱫ ᱯᱮ ᱮᱢᱟᱭᱟ, ᱩᱱᱤ ᱦᱚᱸᱭ ᱞᱟᱹᱭᱟᱢᱟᱭ ᱴᱨᱟᱱᱥᱞᱮᱴ ᱠᱟᱛᱮᱫ᱾ ᱵᱟᱠᱷᱟᱡ ᱜᱩᱜᱩᱞ ᱴᱨᱟᱱᱥᱞᱮᱴ ᱨᱮ ᱪᱟᱞᱟᱣ ᱠᱟᱛᱮᱫ ᱡᱩᱫᱤ ᱚᱱᱟ ᱠᱚᱨᱮ ᱦᱚᱸ ᱴᱨᱟᱱᱥᱞᱮᱴ ᱦᱩᱭ ᱫᱟᱲᱮᱭᱟᱜᱼᱟ᱾ ᱛᱚ ᱟᱹᱰᱤᱜᱟᱱ ᱯᱨᱚᱥᱮᱥ ᱢᱮᱱᱟᱜ ᱟᱠᱟᱫᱼᱟ᱾ ᱵᱟᱠᱷᱟᱡ ᱡᱟᱦᱟᱸᱭ ᱜᱮᱢ ᱴᱨᱟᱱᱥᱞᱮᱴ ᱦᱚᱪᱚᱭᱟ, ᱚᱠᱚᱭ ᱚᱞ ᱯᱟᱲᱦᱟᱣ ᱜᱤᱫᱽᱨᱟᱹ᱾ ᱢᱮᱱᱠᱷᱟᱱ ᱮᱜᱽᱨᱤᱢᱮᱱᱴ ᱠᱟᱹᱴᱤᱡ ᱢᱟᱱᱮ ᱵᱩᱡᱷᱟᱹᱣ ᱛᱟᱵᱚᱱ ᱯᱮ ᱪᱮᱫ ᱠᱚ ᱚᱞ ᱟᱠᱟᱱᱟ ᱮᱜᱽᱨᱤᱢᱮᱱᱴ ᱨᱮ᱾ ᱛᱚ ᱟᱯᱮ ᱚᱠᱟ ᱞᱮᱠᱟ ᱯᱮ ᱪᱟᱦᱟᱭᱟ, ᱚᱱᱟ ᱠᱚ ᱢᱮᱱᱟᱜᱼᱟ ᱵᱟᱹᱱᱩᱜᱼᱟ, ᱥᱮ ᱪᱮᱫ ᱠᱚ ᱵᱤᱥᱚᱭ ᱚᱞ ᱟᱠᱟᱱᱟ᱾ ᱟᱢᱮᱢ ᱵᱷᱟᱹᱵᱤ ᱠᱟᱜᱼᱟ 10,000 ᱛᱮᱠᱚ ᱮᱜᱽᱨᱤᱢᱮᱱᱴ ᱠᱟᱹᱫᱤᱧᱟ, ᱮᱢᱟᱢᱟ ᱠᱚ 5,000, ᱚᱱᱠᱟ ᱠᱷᱟᱱ ᱢᱟ ᱟᱹᱰᱤ ᱚᱥᱩᱵᱤᱫᱷᱟ᱾ ᱛᱚ ᱚᱱᱮ ᱡᱮ ᱰᱤᱴᱮᱞᱥ ᱢᱤᱫᱴᱟᱝ ᱢᱩᱡᱽᱨᱤ, ᱚᱱᱮ ᱚᱱᱟ ᱢᱤᱱᱤᱢᱟᱢ ᱠᱷᱚᱡ ᱢᱮᱠᱥᱤᱢᱟᱢ ᱡᱟᱛᱨᱟ ᱤᱱᱰᱟᱥᱴᱨᱤ ᱨᱮ ᱡᱟᱦᱟᱸ ᱛᱤᱱᱟᱹᱜ ᱜᱮᱠᱚ ᱠᱟᱹᱢᱤᱭᱮᱫᱼᱟ, ᱡᱚᱛᱚ ᱢᱩᱡᱽᱨᱤ ᱢᱤᱫᱴᱟᱝ ᱤᱧ ᱞᱤᱥᱴ ᱠᱟᱜᱼᱟ᱾ ᱚᱱᱟ ᱞᱤᱥᱴ ᱜᱮ ᱠᱟᱹᱴᱤᱡ ᱛᱟᱞᱟᱝ ᱱᱤᱛᱚᱜ ᱵᱚᱱ ᱯᱟᱲᱦᱟᱣ ᱧᱚᱜᱟ ᱟᱨ ᱟᱸᱡᱚᱢ ᱛᱟᱵᱚᱱ ᱯᱮ, ᱚᱠᱚᱭ ᱠᱚᱫᱚ ᱪᱤᱞᱤ ᱠᱟᱱᱟ ᱯᱮ, ᱢᱮᱱᱫᱚ ᱚᱠᱚᱭ ᱫᱚ ᱦᱤᱨᱳ ᱠᱟᱱᱟᱭ, ᱚᱠᱚᱭ ᱫᱚ ᱵᱷᱤᱞᱤᱭᱟᱱ ᱠᱟᱱᱟᱭ, ᱚᱠᱚᱭ ᱦᱤᱨᱳᱭᱤᱱ ᱠᱟᱱᱟᱭ, ᱚᱠᱚᱭ ᱠᱮᱨᱮᱠᱴᱟᱨ ᱟᱨᱴᱤᱥᱴ, ᱚᱠᱚᱭ ᱦᱟᱲᱟᱢ ᱵᱟᱵᱟ ᱠᱚ ᱦᱟᱸᱜ, ᱚᱠᱚᱭ ᱠᱚ ᱠᱚᱢᱮᱰᱤᱭᱟᱱ ᱠᱚ, ᱚᱠᱚᱭ ᱠᱚ ᱰᱮᱱᱥᱚᱨ ᱢᱮᱱᱟᱜ ᱠᱚᱣᱟ, ᱚᱠᱚᱭ ᱠᱚ ᱞᱮᱵᱚᱨ ᱢᱮᱱᱟᱜ ᱠᱚᱣᱟ, ᱚᱠᱚᱭ ᱠᱚ ᱥᱤᱝᱜᱟᱨ ᱢᱮᱱᱟᱜ ᱠᱟᱜ ᱠᱚᱣᱟ, ᱚᱠᱚᱭ ᱠᱚ ᱢᱤᱭᱩᱡᱤᱥᱤᱭᱟᱱ ᱢᱮᱱᱟᱜ ᱠᱟᱜ ᱠᱚᱣᱟ᱾ ᱟᱹᱰᱤ ᱜᱟᱱ ᱵᱚᱱ ᱠᱟᱹᱢᱤᱭᱮᱫᱼᱟ᱾ ᱛᱚ ᱡᱷᱚᱛᱚ ᱦᱚᱲ ᱵᱟᱠᱷᱨᱟ ᱜᱮ ᱢᱤᱫᱴᱟᱝ ᱞᱤᱥᱴ ᱤᱧ ᱵᱮᱱᱟᱣ ᱠᱟᱜᱼᱟ᱾ ᱚᱱᱟ ᱞᱤᱥᱴ ᱦᱤᱥᱟᱹᱵ ᱛᱮ ᱡᱩᱫᱤ ᱵᱚᱱ ᱪᱟᱞᱟᱜᱼᱟ ᱟᱨ ᱡᱩᱫᱤ ᱚᱱᱠᱟ ᱜᱮᱵᱚᱱ ᱠᱟᱹᱢᱤᱭᱟ, ᱛᱚᱵᱮ ᱟᱜᱟᱢ ᱫᱤᱱ ᱨᱮ ᱟᱵᱚᱣᱟᱜ ᱚᱲᱟᱜ ᱫᱩᱣᱟᱹᱨ ᱡᱟᱦᱟᱸ ᱞᱮᱠᱟ ᱢᱮᱱᱟᱜᱼᱟ, ᱚᱱᱟ ᱦᱚᱸ ᱠᱮᱴᱮᱡᱚᱜᱼᱟ᱾ ᱟᱵᱚ ᱵᱮᱝᱠ ᱵᱮᱞᱮᱱᱥ ᱡᱟᱦᱟᱸ ᱛᱤᱱᱟᱹᱜ ᱢᱮᱱᱟᱜᱼᱟ, ᱚᱱᱟ ᱦᱚᱸ ᱥᱴᱨᱚᱝᱚᱜᱼᱟ, ᱟᱨᱦᱚᱸ ᱥᱴᱨᱚᱝᱚᱜᱼᱟ᱾ ᱛᱚ ᱫᱮᱞᱟ ᱛᱚᱵᱮ ᱞᱮᱵᱚᱨ ᱴᱷᱮᱱ ᱠᱷᱚᱡ ᱵᱚᱱ ᱮᱛᱚᱦᱚᱵ ᱞᱮᱜᱮ᱾ ᱞᱮᱵᱚᱨ ᱡᱟᱦᱟᱸ ᱛᱤᱱᱟᱹᱜ ᱠᱚ ᱥᱮᱱᱚᱜ ᱠᱟᱱᱟ ᱡᱟᱛᱨᱟ ᱤᱱᱰᱟᱥᱴᱨᱤ ᱛᱮ ᱠᱟᱹᱢᱤ, ᱩᱱᱠᱩᱣᱟᱜ ᱚᱲᱟᱜ ᱫᱩᱣᱟᱹᱨ ᱧᱮᱞ ᱛᱟᱠᱚ ᱯᱮ, ᱟᱹᱰᱤ ᱱᱟᱪᱟᱨ ᱜᱮ, ᱚᱲᱟᱜ ᱠᱚᱨᱮ ᱦᱚᱸ ᱯᱩᱨᱟᱹ ᱯᱷᱟᱞᱛᱩ ᱜᱮ ᱢᱮᱱᱟᱜ ᱠᱚᱣᱟ, ᱫᱟᱬᱟ ᱵᱟᱲᱟᱭᱮᱫ ᱠᱚ, ᱪᱮᱫ ᱦᱚᱸ ᱵᱟᱠᱚ ᱪᱤᱠᱟᱹᱭᱮᱫᱼᱟ᱾ ᱵᱟᱦᱨᱮ ᱫᱤᱥᱚᱢ ᱠᱚ ᱪᱟᱞᱟᱣ ᱞᱮᱱᱟ, ᱦᱩᱭ ᱫᱟᱲᱮᱭᱟᱜᱼᱟ ᱚᱱᱠᱟ, ᱵᱟᱠᱷᱟᱡ ᱫᱚ ᱵᱟᱹᱫᱽ ᱵᱟᱹᱭᱦᱟᱹᱲ ᱠᱚᱨᱮ ᱠᱚ ᱠᱟᱹᱢᱤᱭᱮᱫᱼᱟ, ᱚᱱᱠᱟᱱ ᱠᱚ ᱞᱮᱵᱚᱨ ᱠᱚ ᱠᱟᱹᱢᱤᱭᱮᱫᱼᱟ᱾ ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱞᱮᱵᱚᱨ ᱠᱟᱹᱢᱤ ᱵᱟᱠᱷᱨᱟ ᱵᱚᱱ ᱥᱮᱱᱚᱜ ᱠᱟᱱᱟ, ᱛᱚᱵᱮ ᱟᱵᱚᱣᱟᱜ ᱢᱩᱡᱽᱨᱤ ᱫᱚ ᱵᱟᱲᱟᱭ ᱫᱚᱨᱠᱟᱨ ᱠᱟᱱᱟ᱾ ᱥᱮᱱᱚᱜ ᱢᱟᱲᱟᱝ ᱨᱮ ᱢᱟᱹᱞᱤᱠ ᱦᱩᱭᱮᱱ, ᱢᱮᱱᱮᱡᱚᱨ ᱦᱩᱭᱮᱱ, ᱠᱩᱞᱤ ᱫᱚᱨᱠᱟᱨ ᱡᱮ ᱠᱟᱛᱷᱟ ᱱᱚᱜ ᱤᱧᱤᱧ ᱪᱟᱞᱟᱜ ᱠᱟᱱ ᱫᱚ ᱤᱧᱟᱹᱜ ᱢᱩᱡᱽᱨᱤ ᱫᱚ ᱛᱤᱱᱟᱹᱜ? ᱢᱤᱱᱤᱢᱟᱢ ᱱᱤᱛᱟᱜ ᱰᱮᱴ ᱨᱮ 300 ᱫᱚ ᱫᱟᱢᱚᱜ ᱯᱮ, ᱟᱨ ᱵᱟᱝᱠᱷᱟᱱ ᱫᱚ ᱟᱞᱚᱯᱮ ᱪᱟᱞᱟᱜᱼᱟ, ᱵᱟᱦᱨᱮ ᱫᱤᱥᱚᱢ ᱩᱴᱷᱟᱹᱜ ᱯᱮ᱾ 300 ᱢᱩᱡᱽᱨᱤ ᱫᱚ ᱫᱟᱢᱚᱜ ᱯᱮ ᱢᱤᱱᱤᱢᱟᱢ, ᱱᱚᱣᱟ ᱫᱚ ᱱᱚᱨᱢᱟᱞ ᱢᱩᱡᱽᱨᱤ ᱠᱟᱱᱟ᱾ ᱱᱟᱭᱤᱴ ᱨᱮᱯᱮ ᱠᱟᱹᱢᱤᱭᱟ, ᱪᱟᱞᱟᱜ ᱟᱯᱮ ᱱᱟᱭᱤᱴ ᱨᱮ ᱥᱴᱮᱡᱽ ᱠᱚᱯᱮ ᱥᱟᱡᱟᱣᱟ, ᱥᱮᱛᱟᱜ ᱵᱷᱳᱨ ᱵᱷᱳᱨ ᱛᱮᱜᱮ ᱟᱨᱦᱚᱸ ᱯᱮ ᱨᱟᱲᱟᱭᱟ, ᱩᱡᱽᱜᱩᱨᱟᱹ ᱯᱮ ᱛᱟᱦᱮᱸ ᱠᱚᱜᱼᱟ᱾ ᱱᱟᱭᱤᱴ ᱠᱟᱹᱢᱤ ᱠᱟᱱᱟ, ᱚᱱᱟ ᱠᱷᱟᱹᱛᱤᱨ 300 ᱫᱚ ᱪᱮᱫ ᱦᱚᱸ ᱵᱟᱝ ᱠᱟᱱᱟ᱾ 300 ᱴᱟᱠᱟ ᱰᱤᱢᱟᱱᱰ ᱯᱮ, ᱢᱤᱫ ᱫᱤᱱ ᱨᱮ ᱢᱚᱡᱩᱨᱤ, ᱢᱤᱫ ᱪᱟᱸᱫᱳ ᱨᱮ 9000 ᱴᱟᱠᱟ ᱦᱩᱭᱩᱜ ᱛᱟᱯᱮᱭᱟ᱾ ᱟᱨ ᱢᱤᱫᱴᱟᱝ ᱥᱤᱡᱤᱱ ᱨᱮ ᱠᱚᱢ ᱥᱮ ᱠᱚᱢ 70-72 ᱦᱟᱡᱟᱨ ᱦᱩᱭᱩᱜ ᱛᱟᱯᱮᱭᱟ᱾ ᱱᱚᱰᱮ ᱦᱤᱥᱟᱹᱵ ᱡᱟᱦᱟᱸᱭ ᱞᱟᱹᱭᱮᱫᱼᱟᱭ, ᱟᱵᱚᱣᱟᱜ ᱥᱤᱡᱤᱱ ᱫᱚ, ᱡᱟᱛᱨᱟ ᱥᱤᱡᱤᱱ ᱫᱚ ᱦᱩᱭᱩᱜ ᱠᱟᱱᱟ ᱥᱮᱯᱴᱮᱢᱵᱚᱨ ᱠᱷᱚᱱ ᱮᱯᱨᱤᱞ ᱫᱷᱟᱹᱵᱤᱡ᱾ ᱥᱮᱯᱴᱮᱢᱵᱚᱨ ᱠᱷᱚᱱ ᱨᱤᱦᱟᱨᱥᱮᱞ ᱪᱟᱹᱞᱩᱜᱼᱟ, ᱮᱯᱨᱤᱞ ᱩᱛᱟᱹᱨ ᱥᱤᱡᱤᱱ ᱵᱚᱱᱫᱚᱜᱼᱟ᱾ ᱢᱮᱱᱫᱚ 8 ᱢᱟᱥ ᱨᱮᱱᱟᱜ ᱟᱵᱚᱣᱟᱜ ᱡᱟᱛᱨᱟ ᱥᱤᱡᱤᱱ ᱠᱟᱱᱟ᱾ ᱮᱯᱨᱤᱞ ᱯᱚᱨᱮ ᱢᱮ, ᱡᱩᱱ, ᱡᱩᱞᱟᱭ, ᱚᱜᱚᱥᱴ, ᱱᱚᱜᱼᱚᱭ ᱡᱮ ᱯᱩᱱ ᱪᱟᱸᱫᱚ ᱛᱟᱦᱮᱸᱱ ᱫᱚ, ᱵᱟᱨ ᱪᱟᱸᱫᱚ ᱢᱟ ᱥᱤᱛᱩᱝ ᱛᱮ ᱠᱚᱴᱟᱜ ᱠᱟᱱᱟ ᱟᱨ ᱵᱟᱨ ᱪᱟᱸᱫᱚ ᱫᱚ ᱫᱟᱜ ᱛᱮ ᱠᱚᱴᱟᱜ ᱠᱟᱱᱟ᱾ ᱯᱩᱱ ᱪᱟᱸᱫᱚ ᱫᱚ ᱵᱚᱱᱫ ᱜᱮ ᱛᱟᱦᱮᱱᱟ᱾ ᱟᱨᱦᱚᱸ ᱚᱱᱟ ᱥᱮᱯᱴᱮᱢᱵᱚᱨ ᱠᱚᱨᱮ ᱠᱷᱚᱱ ᱨᱤᱦᱟᱨᱥᱮᱞ ᱪᱟᱹᱞᱩᱜᱼᱟ, ᱚᱠᱴᱳᱵᱚᱨ ᱛᱮ ᱡᱟᱛᱨᱟ ᱯᱟᱹᱴᱤ ᱚᱰᱚᱠᱚᱜᱼᱟᱭ, ᱪᱟᱹᱞᱩᱭᱮᱱᱟ ᱟᱫᱚ ᱠᱚᱱᱴᱤᱱᱤᱭᱩ ᱮᱯᱨᱤᱞ ᱫᱷᱟᱹᱵᱤᱡ᱾ ᱮᱯᱨᱤᱞ ᱯᱚᱨᱮ ᱟᱨᱦᱚᱸ ᱥᱤᱛᱩᱝᱟᱭ ᱟᱹᱰᱤ ᱡᱳᱨ, ᱵᱚᱱᱫᱚᱜᱼᱟ᱾ ᱛᱚ 8 ᱢᱟᱥ ᱨᱮᱱᱟᱜ ᱥᱤᱡᱤᱱ ᱛᱟᱵᱚᱱ ᱡᱟᱛᱨᱟ ᱤᱱᱰᱟᱥᱴᱨᱤ᱾ ᱞᱮᱵᱚᱨ ᱠᱚ ᱡᱩᱫᱤ 300 ᱠᱟᱛᱮᱫ ᱠᱚ ᱫᱟᱢᱚᱜ ᱠᱟᱱᱟ, 30 ᱫᱤᱱ ᱨᱮᱱᱟᱜ ᱢᱚᱡᱩᱨᱤ ᱦᱩᱭᱩᱜ ᱠᱟᱱ ᱛᱟᱠᱚᱣᱟ 9000 ᱴᱟᱠᱟ᱾ 9000 ᱠᱷᱟᱱ ᱫᱚ 8 ᱢᱟᱥ ᱨᱮ ᱦᱩᱭᱩᱜ ᱠᱟᱱᱟ 72,000 ᱴᱟᱠᱟ᱾ ᱛᱚ 72,000 ᱴᱟᱠᱟ ᱠᱷᱚᱡ ᱟᱢ ᱡᱩᱫᱤ ᱦᱚᱸ ᱯᱷᱩᱨᱛᱤ ᱵᱟᱲᱟᱭ ᱟᱢ ᱡᱟᱦᱟᱸ ᱛᱤᱱᱟᱹᱜ ᱜᱮ, ᱚᱲᱟᱜ ᱛᱮᱫᱚ 50,000 ᱫᱚ ᱥᱮᱴᱮᱨ ᱢᱮ᱾ ᱟᱨ ᱱᱚᱜᱼᱚᱭ ᱡᱮ 2025-26 ᱨᱮ ᱡᱟᱦᱟᱸᱭ ᱠᱚ ᱡᱟᱛᱨᱟ ᱯᱮ ᱪᱟᱞᱟᱣ ᱟᱠᱟᱱᱟ ᱞᱮᱵᱚᱨ ᱠᱚᱲᱟ, 50,000 ᱴᱟᱠᱟ ᱮᱠᱟᱣᱩᱱᱴ ᱨᱮ ᱢᱮᱱᱟᱜ ᱠᱟᱜᱼᱟ, ᱛᱚ ᱱᱤᱛᱚᱜ ᱧᱮᱞ ᱯᱮ, ᱮᱠᱟᱣᱩᱱᱴ ᱪᱮᱠ ᱯᱮ ᱪᱟᱞᱟᱣ ᱠᱟᱛᱮ᱾ ᱱᱚᱣᱟ ᱵᱷᱤᱰᱤᱭᱳ ᱧᱮᱞ ᱦᱩᱭ ᱠᱟᱛᱮ ᱪᱟᱞᱟᱜ ᱯᱮ, ᱮᱠᱟᱣᱩᱱᱴ ᱪᱮᱠ ᱛᱟᱯᱮ᱾ ᱮᱴᱤᱮᱢ ᱠᱚ ᱢᱮᱱᱟᱜ ᱠᱷᱟᱡ ᱮᱴᱤᱮᱢ ᱛᱮ ᱪᱮᱠ ᱯᱮ, ᱵᱟᱠᱷᱟᱡ ᱫᱚ ᱪᱟᱞᱟᱣ ᱠᱟᱛᱮ ᱵᱮᱝᱠ ᱨᱮ ᱪᱮᱠ ᱟᱹᱜᱩᱭ ᱯᱮ᱾ 50,000 ᱢᱮᱱᱟᱜ ᱠᱟᱜᱼᱟ ᱛᱚ ᱟᱯᱮᱭᱟᱜ ᱮᱠᱟᱣᱩᱱᱴ ᱨᱮ? ᱟᱨ ᱡᱩᱫᱤ 50,000 ᱮᱠᱟᱣᱩᱱᱴ ᱨᱮ ᱵᱟᱹᱱᱩᱜ ᱠᱟᱜᱼᱟ, 50,000 ᱨᱮᱱᱟᱜ ᱚᱲᱟᱜ ᱫᱩᱣᱟᱹᱨ ᱯᱮ ᱵᱮᱱᱟᱣ ᱠᱟᱜᱼᱟ ᱛᱚ? ᱟᱯᱮ ᱛᱮ ᱠᱩᱠᱞᱤᱜ ᱯᱮ, ᱤᱱᱟᱹ ᱛᱟᱭᱚᱢ ᱡᱟᱛᱨᱟ ᱪᱟᱞᱟᱜ ᱯᱮ, ᱟᱨ ᱵᱟᱠᱷᱟᱡ ᱥᱤᱫᱷᱟᱹ ᱵᱟᱦᱨᱮ ᱫᱤᱥᱚᱢ᱾ ᱪᱟᱞᱟᱣᱮᱱᱟ ᱞᱮᱵᱚᱨᱟᱜ ᱠᱟᱛᱷᱟ, ᱱᱤᱛᱚᱜ ᱰᱮᱱᱥᱚᱨ ᱴᱷᱮᱱ ᱵᱚᱱ ᱦᱤᱡᱩᱜᱼᱟ᱾ ᱰᱮᱱᱥᱚᱨ, ᱠᱚᱲᱟ ᱰᱮᱱᱥᱚᱨ, ᱠᱚᱲᱟ ᱰᱮᱱᱥᱚᱨ ᱱᱟᱭᱤᱴ ᱨᱮᱯᱮ ᱮᱱᱮᱡᱮᱜᱼᱟ, ᱫᱤᱱ ᱵᱮᱲᱟ ᱢᱟ ᱦᱟᱸᱜ ᱵᱟᱯᱮ ᱡᱟᱛᱨᱟᱭᱮᱜᱼᱟ, ᱧᱤᱫᱟᱹ ᱯᱮ ᱡᱟᱛᱨᱟᱭᱮᱜᱼᱟ ᱩᱡᱽᱜᱩᱨᱟᱹ ᱠᱟᱛᱮ᱾ ᱛᱚ ᱚᱱᱟ ᱦᱤᱥᱟᱹᱵ ᱛᱮ ᱟᱹᱰᱤ ᱰᱷᱮᱨ ᱫᱟᱢ ᱫᱚ ᱵᱟᱹᱧ ᱫᱚᱦᱚᱭᱮᱫ ᱛᱟᱯᱮᱭᱟ ᱟᱯᱮᱭᱟᱜ ᱫᱚ᱾ ᱞᱮᱵᱚᱨ ᱡᱩᱫᱤ 300ᱭ ᱧᱟᱢᱮᱜᱼᱟᱭ, ᱟᱯᱮ ᱫᱚ 400 ᱜᱮ ᱫᱟᱢᱚᱜ ᱯᱮᱥᱮ, ᱡᱟᱹᱥᱛᱤ ᱵᱟᱝᱟ, ᱥᱩᱫᱷᱩ 400᱾ 400 ᱡᱩᱫᱤ ᱯᱮ ᱫᱟᱢᱚᱜᱼᱟ 30 ᱫᱤᱱ ᱨᱮ, ᱢᱟᱱᱮ ᱢᱤᱫ ᱪᱟᱸᱫᱚ ᱨᱮᱯᱮ ᱫᱟᱢᱚᱜ ᱠᱟᱱᱟ 12,000 ᱴᱟᱠᱟ᱾ 12,000 ᱡᱩᱫᱤ ᱯᱮ ᱫᱟᱢᱚᱜ ᱠᱟᱱᱟ ᱢᱤᱫ ᱪᱟᱸᱫᱚ ᱨᱮ, 8 ᱢᱟᱥ ᱨᱮᱯᱮ ᱫᱟᱢᱚᱜ ᱠᱟᱱᱟ 96,000 ᱴᱟᱠᱟ, 96,000᱾ 96,000 ᱴᱟᱠᱟ ᱠᱷᱚᱡ ᱟᱯᱮ ᱯᱷᱩᱨᱛᱤ ᱯᱷᱟᱨᱛᱟ ᱠᱟᱛᱮ ᱡᱩᱫᱤ ᱦᱚᱸᱯᱮ ᱚᱴᱟᱝᱟ, 70,000 ᱴᱟᱠᱟ ᱫᱚ ᱠᱚᱲᱟ ᱰᱮᱱᱥᱚᱨ ᱫᱚ ᱵᱮᱝᱠ ᱨᱮᱯᱮ ᱥᱮᱵᱷᱤᱝ ᱫᱟᱲᱮᱭᱟᱜᱼᱟ᱾ ᱡᱟᱦᱟᱸᱭ ᱠᱚ 25-26 ᱥᱟᱞ ᱨᱮᱯᱮ ᱪᱟᱞᱟᱣᱟ ᱡᱟᱛᱨᱟ, ᱵᱮᱝᱠ ᱮᱠᱟᱣᱩᱱᱴ ᱪᱟᱞᱟᱣ ᱠᱟᱛᱮ ᱧᱮᱞ ᱛᱟᱯᱮ 70,000 ᱴᱟᱠᱟ ᱢᱮᱱᱟᱜᱼᱟ ᱛᱚ᱾ ᱡᱩᱫᱤ 70,000 ᱵᱟᱹᱱᱩᱜ ᱠᱟᱜᱼᱟ, ᱚᱲᱟᱜ ᱫᱩᱣᱟᱹᱨ ᱨᱮ ᱚᱠᱟ ᱨᱮᱯᱮ ᱞᱟᱜᱟᱣ ᱠᱟᱜᱼᱟ 70,000, ᱚᱱᱟ ᱧᱮᱞ ᱯᱮ, ᱞᱟᱜᱟᱣ ᱠᱟᱜᱼᱟ ᱯᱮ ᱛᱚ? ᱡᱩᱫᱤ ᱵᱟᱯᱮ ᱞᱟᱜᱟᱣ ᱠᱟᱜᱼᱟ, ᱵᱟᱦᱨᱮ ᱫᱤᱥᱚᱢ ᱩᱴᱷᱟᱹᱜ ᱯᱮ, ᱮᱱᱮᱡ ᱟᱞᱚᱯᱮ ᱪᱟᱞᱟᱜᱼᱟ, ᱡᱟᱛᱨᱟ ᱟᱞᱚᱯᱮ ᱪᱟᱞᱟᱜᱼᱟ᱾ ᱡᱟᱛᱨᱟ ᱫᱚ ᱮᱱᱮᱡ ᱥᱮᱨᱮᱧ ᱟᱠᱷᱲᱟ ᱫᱚ ᱵᱟᱝ ᱠᱟᱱᱟ᱾ ᱡᱟᱛᱨᱟ ᱫᱚ ᱮᱱᱮᱡ ᱥᱮᱨᱮᱧ ᱟᱠᱷᱲᱟ ᱫᱚ ᱵᱟᱝ ᱠᱟᱱᱟ, ᱡᱟᱛᱨᱟ ᱫᱚ ᱵᱤᱡᱽᱱᱮᱥ ᱠᱟᱱᱟ᱾ ᱢᱟᱹᱞᱤᱠᱟᱜ ᱚᱲᱟᱜ ᱫᱩᱣᱟᱹᱨ ᱢᱟ ᱠᱮᱴᱮᱡᱚᱜ ᱠᱟᱱ, ᱢᱟᱹᱞᱤᱠᱟᱜ ᱵᱮᱝᱠ ᱵᱮᱞᱮᱱᱥ ᱢᱟ ᱰᱷᱮᱨᱚᱜ ᱠᱟᱱ, ᱢᱟᱹᱞᱤᱠ ᱢᱟ ᱢᱚᱴᱚᱨ ᱥᱟᱭᱠᱮᱞ ᱠᱷᱚᱡ ᱠᱟᱨ ᱛᱮ ᱫᱮᱡᱚᱜ ᱠᱟᱱ, ᱢᱮᱱᱠᱷᱟᱱ ᱟᱯᱮ ᱯᱮ ᱡᱟᱦᱟᱸ ᱛᱤᱱᱟᱹᱜ ᱯᱮ ᱠᱟᱹᱢᱤ, ᱟᱯᱮ ᱫᱚ ᱪᱮᱫᱟᱜ ᱤᱱᱠᱟᱹ ᱜᱮ ᱢᱮᱱᱟᱜ ᱯᱮᱭᱟ? ᱱᱚᱣᱟ ᱦᱩᱭᱱᱟ ᱠᱚᱲᱟ ᱰᱮᱱᱥᱚᱨ᱾ ᱠᱩᱲᱤ ᱰᱮᱱᱥᱚᱨ, ᱠᱩᱲᱤ ᱰᱮᱱᱥᱚᱨ ᱢᱤᱱᱤᱢᱟᱢ 500 ᱫᱟᱢᱚᱜ ᱯᱮ᱾ ᱵᱤᱴᱤ ᱠᱚ, ᱢᱟᱹᱭ ᱠᱚ, ᱫᱟᱹᱭ ᱠᱚ, 500 ᱫᱚ ᱟᱹᱰᱤ ᱢᱤᱱᱤᱢᱟᱢ ᱢᱚᱡᱩᱨᱤ᱾ ᱧᱤᱫᱟᱹ ᱵᱮᱲᱟ ᱯᱮ ᱠᱟᱹᱢᱤᱭᱟ, 500 ᱵᱟᱯᱮ ᱫᱟᱢᱚᱜᱼᱟ? 500 ᱡᱩᱫᱤ ᱵᱟᱯᱮ ᱫᱟᱢᱚᱜᱼᱟ, ᱟᱞᱚᱯᱮ ᱪᱟᱞᱟᱜᱼᱟ, ᱟᱞᱚᱯᱮ ᱪᱟᱞᱟᱜᱼᱟ᱾ ᱡᱟᱦᱟᱸ ᱦᱳᱴᱮᱞ ᱠᱚᱨᱮ ᱜᱮ ᱵᱟᱹᱴᱤ ᱠᱚ ᱜᱟᱥᱟᱣ ᱯᱮ, ᱟᱨᱦᱚᱸ ᱰᱷᱮᱨ ᱠᱚ ᱮᱢᱟ ᱯᱮ᱾ 500 ᱯᱮ ᱫᱟᱢᱚᱜ ᱠᱷᱟᱱ ᱢᱟᱥᱚᱴ ᱨᱮ 15,000 ᱯᱮ ᱫᱟᱢᱚᱜᱼᱟ᱾ 15,000 ᱡᱩᱫᱤ ᱢᱟᱥᱚᱴ ᱨᱮᱯᱮ ᱫᱟᱢᱚᱜ ᱠᱟᱱᱟ, ᱛᱚᱵᱮ ᱫᱚ 8 ᱢᱟᱥ ᱨᱮᱯᱮ ᱫᱟᱢᱚᱜ ᱠᱟᱱᱟ 1,20,000 ᱴᱟᱠᱟ᱾ 20,000 ᱯᱷᱩᱨᱛᱤ ᱛᱮ ᱚᱴᱟᱝ ᱯᱮ, 1 ᱞᱟᱠᱷ ᱴᱟᱠᱟ ᱟᱹᱜᱩ ᱠᱟᱛᱮ ᱚᱲᱟᱜ ᱛᱮ ᱦᱤᱡᱩᱜ ᱯᱮ᱾ 1 ᱞᱟᱠᱷ ᱴᱟᱠᱟ ᱱᱤᱛᱚᱜ ᱟᱯᱮ ᱴᱷᱮᱡ ᱢᱮᱱᱟᱜᱼᱟ ᱛᱚ? ᱡᱟᱦᱟᱸᱭ ᱠᱚ 25-26 ᱥᱟᱞ ᱨᱮᱯᱮ ᱪᱟᱞᱟᱣ ᱞᱮᱱᱟ ᱮᱱᱮᱡ ᱠᱩᱲᱤ ᱠᱚ, ᱵᱮᱝᱠ ᱮᱠᱟᱣᱩᱱᱴ ᱪᱮᱠ ᱛᱟᱯᱮ, 1 ᱞᱟᱠᱷ ᱴᱟᱠᱟ ᱢᱮᱱᱟᱜᱼᱟ ᱥᱮ 1 ᱞᱟᱠᱷ ᱴᱟᱠᱟ ᱚᱠᱟ ᱠᱚᱨᱮ ᱯᱮ ᱞᱟᱴᱷᱟ ᱠᱟᱜᱼᱟ ᱧᱮᱞ ᱯᱮ᱾ 1 ᱞᱟᱠᱷ ᱴᱟᱠᱟ ᱡᱩᱫᱤ ᱯᱮ ᱨᱳᱡᱽᱜᱟᱨ ᱠᱟᱜᱼᱟ, ᱛᱚᱵᱮ ᱫᱚ ᱡᱟᱛᱨᱟ ᱪᱟᱞᱟᱜ ᱯᱮ, ᱵᱟᱠᱷᱟᱡ ᱟᱞᱚᱯᱮ ᱪᱟᱞᱟᱜᱼᱟ᱾ 1 ᱞᱟᱠᱷ ᱴᱟᱠᱟ ᱫᱚ ᱫᱚᱨᱠᱟᱨ ᱠᱟᱱ ᱜᱮᱭᱟ᱾ 500 ᱴᱟᱠᱟ, 500 ᱴᱟᱠᱟ ᱫᱚ ᱟᱹᱰᱤ ᱠᱚᱢ ᱴᱟᱠᱟ ᱠᱟᱱᱟ᱾ ᱧᱤᱫᱟᱹ ᱯᱮ ᱫᱚᱱᱮᱜᱼᱟ, ᱯᱚᱨᱤᱥᱨᱚᱢᱮᱜᱼᱟ ᱯᱮ, 500 ᱦᱚᱸ ᱵᱟᱯᱮ ᱨᱳᱡᱽᱜᱟᱨᱟ᱾ ᱤᱧ ᱡᱟᱦᱟᱸ ᱠᱚᱧ ᱵᱟᱰᱟᱭ ᱠᱟᱜᱼᱟ, 8 ᱢᱟᱥ ᱨᱮ ᱜᱤᱫᱽᱨᱟᱹ ᱠᱚ ᱨᱳᱡᱽᱜᱟᱨᱮᱜᱼᱟ 20,000, 25,000᱾ 20,000 ᱯᱮ ᱨᱳᱡᱽᱜᱟᱨᱮᱜᱼᱟ ᱰᱮᱱᱥᱚᱨ ᱜᱤᱫᱽᱨᱟᱹ 8 ᱢᱟᱥ ᱨᱮ, ᱢᱤᱫᱴᱟᱝ ᱥᱤᱡᱤᱱ ᱨᱮ᱾ ᱞᱟᱡᱟᱣ ᱵᱩᱡᱷᱟᱹᱣ ᱯᱮ, ᱟᱯᱮ ᱟᱯᱮ ᱛᱮᱦᱚᱸ ᱞᱟᱡᱟᱜ ᱯᱮ᱾ ᱛᱷᱩ ᱠᱟᱛᱮᱫ ᱢᱩ ᱠᱚ ᱩᱱᱩᱢ ᱛᱟᱯᱮ, ᱥᱟᱦᱮᱫ ᱠᱚ ᱵᱚᱱᱫ ᱛᱟᱯᱮ, ᱦᱚᱥᱯᱤᱴᱟᱞ ᱠᱚᱨᱮ ᱴᱨᱤᱴᱢᱮᱱᱴᱚᱜ ᱯᱮ᱾ ᱡᱟᱦᱟᱱᱟᱜ ᱠᱚᱜᱮ ᱮᱢᱟᱱ ᱛᱮᱢᱟᱱ ᱦᱟᱺᱰᱤ ᱠᱚ ᱧᱩ ᱟᱛᱮᱫ, ᱵᱩᱞ ᱟᱛᱮᱫ, ᱪᱟᱞᱟᱣ ᱟᱛᱮᱫ ᱜᱷᱚᱞᱴᱟᱜ ᱯᱮ, ᱟᱯᱮ ᱯᱮ ᱰᱟᱠᱛᱚᱨ ᱠᱷᱟᱱᱟ ᱠᱚ ᱤᱫᱤ ᱯᱮᱭᱟ᱾ ᱵᱮᱠᱟᱨ, ᱢᱟᱱᱮ, ᱱᱚᱝᱠᱟ ᱥᱩᱫᱷᱩ 20,000, 15,000 ᱵᱟᱠᱷᱨᱟ ᱫᱚ ᱟᱞᱚᱯᱮ ᱪᱟᱞᱟᱜᱼᱟ᱾ ᱟᱹᱰᱤᱜᱟᱱ ᱠᱟᱹᱢᱤ ᱢᱮᱱᱟᱜ ᱠᱟᱜᱼᱟ, ᱪᱟᱥ ᱠᱟᱹᱢᱤ ᱨᱮᱦᱚᱸ ᱟᱹᱰᱤᱜᱟᱱ ᱢᱩᱡᱽᱨᱤ᱾ ᱚᱱᱟ ᱠᱚᱜᱮ ᱡᱩᱫᱤ ᱢᱚᱱᱮ ᱮᱢ ᱠᱟᱛᱮ ᱯᱮ ᱠᱟᱹᱢᱤᱭᱟ, ᱚᱱᱟ ᱨᱮ ᱟᱨᱦᱚᱸ ᱟᱹᱰᱤᱜᱟᱱ ᱢᱩᱡᱽᱨᱤ ᱯᱮ ᱧᱟᱢᱟ᱾ ᱟᱪᱪᱷᱟ, ᱱᱚᱣᱟ ᱦᱩᱭᱱᱟ ᱠᱩᱲᱤ ᱰᱮᱱᱥᱚᱨ ᱠᱚ ᱵᱟᱠᱷᱨᱟ᱾ ᱤᱱᱟᱹ ᱛᱟᱭᱚᱢ ᱱᱚᱨᱢᱟᱞ ᱟᱨᱴᱤᱥᱴ ᱥᱮᱱ ᱵᱚᱱ ᱪᱟᱞᱟᱜᱼᱟ᱾ ᱱᱚᱨᱢᱟᱞ ᱟᱨᱴᱤᱥᱴ ᱡᱟᱦᱟᱸᱭ ᱠᱚ ᱢᱮᱱᱟᱜ ᱠᱚᱣᱟ, ᱱᱚᱨᱢᱟᱞ ᱟᱨᱴᱤᱥᱴ ᱢᱮᱱᱫᱚ ᱚᱠᱚᱭ ᱛᱟᱨ ᱵᱟᱨᱭᱟ ᱥᱤᱱ, ᱚᱠᱚᱭ ᱛᱟᱨ ᱯᱮᱭᱟ ᱥᱤᱱ, ᱚᱠᱚᱭ ᱛᱟᱨ ᱯᱩᱱᱭᱟᱹ ᱥᱤᱱ ᱨᱮ ᱚᱰᱚᱠᱚᱜ ᱠᱟᱱᱟ, ᱤᱱᱟᱹ ᱯᱚᱨᱮ ᱟᱡᱟᱜ ᱥᱤᱱ ᱫᱚ ᱵᱟᱹᱱᱩᱜᱼᱟ᱾ ᱡᱟᱦᱟᱸ ᱞᱮᱠᱟ ᱜᱩᱛᱤ ᱠᱚᱲᱟᱭ ᱦᱩᱭ ᱫᱟᱲᱮᱭᱟᱜᱼᱟ, ᱢᱤᱫᱴᱟᱝ ᱪᱟᱠᱚᱨ, ᱢᱤᱫᱴᱟᱝ ᱠᱟᱹᱲᱢᱤ ᱠᱚᱲᱟ ᱠᱩᱲᱤ ᱠᱚᱠᱚ ᱦᱩᱭ ᱠᱚᱜᱼᱟ, ᱚᱱᱮ ᱚᱱᱠᱟᱱ ᱠᱚ᱾ ᱟᱨ ᱵᱟᱠᱷᱟᱡ ᱢᱤᱫ ᱦᱚᱲᱟᱜ ᱜᱚᱡ ᱥᱤᱱ ᱜᱮ ᱦᱮᱱᱟᱜᱼᱟ, ᱵᱚᱞᱚᱭᱮᱱᱟᱭ, ᱠᱤᱪᱷᱩ ᱜᱟᱱ ᱥᱤᱱ ᱠᱚᱨᱟᱣ ᱠᱟᱛᱮ ᱜᱚᱡ ᱮᱱᱟᱭ, ᱴᱳᱴᱟᱞ ᱯᱩᱱᱭᱟᱹ ᱥᱤᱱ ᱦᱮᱱᱟᱜ ᱛᱟᱭᱟ, ᱢᱩᱪᱟᱹᱫ ᱫᱷᱟᱹᱵᱤᱡ ᱫᱚ ᱵᱟᱝᱟ᱾ 11ᱴᱟ ᱠᱷᱚᱡ ᱡᱩᱫᱤ ᱡᱟᱛᱨᱟ ᱥᱴᱟᱨᱴᱚᱜ ᱠᱟᱱᱟ, ᱩᱱᱤ 2ᱴᱟ ᱛᱮᱜᱮ ᱩᱱᱤᱭᱟᱜ ᱥᱤᱱ ᱠᱚᱫᱚ ᱪᱟᱵᱟᱜ ᱠᱟᱱᱟ, ᱟᱨ 2-3 ᱜᱷᱚᱱᱴᱟ ᱫᱚ ᱵᱟᱹᱱᱩᱜ ᱛᱟᱭᱟ᱾ ᱛᱚ ᱚᱱᱮ ᱚᱱᱠᱟ ᱦᱟᱯ ᱥᱤᱱ ᱡᱟᱦᱟᱸᱭ ᱠᱚᱣᱟᱜ ᱢᱮᱱᱟᱜᱼᱟ, ᱦᱟᱯ ᱵᱟᱞᱟ, ᱛᱚ ᱩᱱᱠᱩ ᱠᱚᱫᱚ ᱠᱚᱢ ᱥᱮ ᱠᱚᱢ 600 ᱫᱟᱢᱚᱜ ᱯᱮ᱾ 600 ᱯᱮ ᱫᱟᱢᱚᱜ ᱠᱷᱟᱱ ᱫᱚ ᱢᱤᱫ ᱪᱟᱸᱫᱳ ᱨᱮ 18,000 ᱯᱮ ᱫᱟᱢᱚᱜᱼᱟ᱾ 18,000 ᱯᱮ ᱫᱟᱢᱚᱜ ᱠᱷᱟᱱ 1,44,000 ᱯᱮ ᱫᱟᱢᱚᱜᱼᱟ ᱢᱤᱫᱴᱟᱝ ᱥᱤᱡᱤᱱ ᱨᱮ᱾ 1,44,000 ᱛᱮ ᱡᱩᱫᱤ ᱯᱮ ᱮᱜᱽᱨᱤᱢᱮᱱᱴᱚᱜ ᱠᱟᱱᱟ, ᱛᱚᱵᱮ ᱫᱚ 1,20,000 ᱫᱚ ᱥᱮᱵᱷᱤᱝ ᱠᱮ, ᱥᱮᱵᱷᱤᱝ ᱠᱟᱛᱮᱫ ᱢᱟᱱᱮ ᱟᱹᱜᱩᱭ ᱯᱮ ᱚᱲᱟᱜ ᱛᱮ᱾ ᱟᱨ ᱚᱠᱚᱭ ᱠᱚ ᱱᱚᱣᱟ ᱥᱤᱡᱤᱱ, ᱪᱟᱞᱟᱣᱮᱱ ᱥᱤᱡᱤᱱ ᱨᱮᱯᱮ ᱪᱟᱞᱟᱣᱟ, 1,20,000 ᱴᱟᱠᱟ, 1,20,000 ᱴᱟᱠᱟ ᱢᱮᱱᱟᱜ ᱠᱟᱜ ᱛᱚ ᱮᱠᱟᱣᱩᱱᱴ ᱨᱮ ᱥᱮ ᱚᱲᱟᱜ ᱠᱚᱨᱮ ᱚᱠᱟᱨᱮ ᱯᱮ ᱞᱟᱜᱟᱣ ᱠᱟᱜᱼᱟ, ᱧᱮᱞ ᱯᱮ᱾ ᱤᱱᱟᱹ ᱛᱟᱭᱚᱢ ᱠᱚᱢᱮᱰᱤ ᱡᱟᱦᱟᱸᱭ ᱠᱚᱠᱚ ᱠᱚᱨᱟᱣᱮᱫᱼᱟ, ᱠᱚᱲᱟ ᱠᱩᱲᱤ ᱠᱚᱢᱮᱰᱤ, ᱚᱱᱟ ᱥᱟᱞᱟᱜ ᱛᱮ ᱠᱮᱨᱮᱠᱴᱟᱨ ᱟᱨᱴᱤᱥᱴ ᱡᱟᱦᱟᱸᱭ ᱠᱚ ᱟᱭᱳ ᱵᱟᱵᱟ ᱫᱩᱠ ᱥᱤᱱ ᱠᱚ ᱟᱹᱰᱤ ᱜᱟᱱ ᱢᱮᱱᱟᱜ ᱠᱟᱜᱼᱟ, ᱱᱚᱜᱼᱚᱭ ᱱᱚᱝᱠᱟᱱ ᱠᱚ ᱦᱟᱲᱟᱢ ᱵᱩᱲᱦᱤ ᱠᱚ ᱢᱟᱨᱮ ᱤᱫᱤᱭᱟᱠᱟᱱᱟ ᱠᱚ, ᱱᱩᱠᱩ ᱠᱚ ᱠᱚᱨᱟᱣ ᱠᱚᱨᱟᱣ ᱛᱮᱠᱚ ᱢᱟᱨᱮ ᱤᱫᱤ ᱠᱚᱜᱼᱟ᱾ ᱤᱧᱤᱧ ᱧᱮᱞ ᱠᱟᱜ ᱠᱚᱣᱟ, ᱠᱚᱢᱮᱰᱤᱭᱟᱱ ᱠᱚᱦᱚᱸ ᱟᱹᱰᱤ ᱜᱟᱱ ᱢᱮᱱᱟᱜ ᱠᱚᱣᱟ, ᱢᱟᱨᱮ ᱤᱫᱤᱭᱟᱠᱟᱱᱟ ᱠᱚ᱾ 700 ᱴᱟᱠᱟ ᱵᱟᱯᱮ ᱫᱟᱢᱚᱜᱼᱟ? 700 ᱦᱚᱸ ᱡᱩᱫᱤ ᱵᱟᱯᱮ ᱫᱟᱢᱚᱜᱼᱟ, ᱟᱹᱰᱤ ᱞᱟᱡᱟᱣ ᱠᱟᱛᱷᱟ᱾ 700 ᱫᱚ ᱫᱟᱢᱚᱜ ᱯᱮ᱾ 700 ᱠᱟᱛᱮᱫ ᱠᱷᱟᱱ ᱫᱚ 21,000 ᱯᱮ ᱫᱟᱢᱚᱜ ᱠᱟᱱᱟ ᱢᱤᱫ ᱪᱟᱸᱫᱳ ᱨᱮ᱾ 21,000 ᱠᱟᱛᱮᱫ ᱠᱷᱟᱱ ᱫᱚ ᱢᱤᱫᱴᱟᱝ ᱥᱤᱡᱤᱱ ᱨᱮ 1,68,000 ᱯᱮ ᱫᱟᱢᱚᱜ ᱠᱟᱱᱟ᱾ 1,68,000 ᱨᱮ 1.5 ᱞᱟᱠᱷ ᱴᱟᱠᱟ ᱥᱮᱵᱷᱤᱝ ᱯᱮ, 1,50,000 ᱵᱟᱧᱪᱟᱣ ᱯᱮ᱾ ᱚᱲᱟᱜ ᱫᱩᱣᱟᱹᱨ ᱠᱚᱨᱮ ᱯᱮ ᱞᱟᱜᱟᱣ ᱠᱟᱜᱼᱟ ᱥᱮ ᱵᱮᱝᱠ ᱮᱠᱟᱣᱩᱱᱴ ᱠᱚᱨᱮ ᱢᱮᱱᱟᱜᱼᱟ, ᱪᱟᱞᱟᱣᱮᱱ ᱥᱤᱡᱤᱱ ᱨᱮ ᱚᱠᱚᱭ ᱠᱚ ᱡᱟᱛᱨᱟ ᱞᱮᱜᱼᱟ ᱯᱮ, ᱱᱩᱠᱩ ᱠᱚ ᱟᱨᱴᱤᱥᱴ, 1.5 ᱞᱟᱠᱷ ᱴᱟᱠᱟ ᱦᱮᱱᱟᱜ ᱛᱚ ᱟᱯᱮ ᱴᱷᱮᱡ? ᱥᱮ ᱚᱲᱟᱜ ᱪᱟᱞᱟᱣ ᱠᱟᱛᱮ ᱟᱨᱦᱚᱸ ᱦᱟᱺᱰᱤ ᱵᱟᱹᱴᱤ ᱠᱚᱨᱮ ᱜᱮᱯᱮ ᱧᱩ ᱵᱟᱲᱟᱭᱮᱫ ᱛᱮᱯᱮ ᱜᱩᱲᱫᱟᱹᱣ ᱵᱟᱲᱟᱜ ᱠᱟᱱᱟ? ᱚᱲᱟᱜ ᱫᱩᱣᱟᱹᱨ ᱤᱱᱠᱟᱹ ᱜᱮ᱾ 15 ᱵᱚᱪᱷᱚᱨ, 20 ᱵᱚᱪᱷᱚᱨ ᱠᱟᱹᱢᱤ ᱠᱟᱛᱮ ᱦᱚᱸ ᱤᱱᱠᱟᱹᱱ ᱜᱮᱭᱟ ᱚᱲᱟᱜ ᱫᱩᱣᱟᱹᱨ᱾ ᱟᱹᱰᱤ ᱫᱩᱠ ᱵᱩᱡᱷᱟᱹᱜᱼᱟ᱾ ᱪᱮᱫ ᱠᱷᱟᱹᱛᱤᱨ ᱴᱟᱠᱟ ᱵᱟᱵᱚᱱ ᱨᱳᱡᱽᱜᱟᱨ ᱫᱟᱲᱮᱭᱟᱜ ᱠᱟᱱᱟ? ᱢᱟᱹᱞᱤᱠ ᱢᱟᱠᱚ ᱠᱤᱥᱟᱹᱬᱚᱜ ᱠᱟᱱᱟ, ᱟᱵᱚ ᱪᱮᱫᱟᱜ ᱵᱟᱵᱚᱱ ᱨᱳᱡᱽᱜᱟᱨ ᱫᱟᱲᱮᱭᱟᱜ ᱠᱟᱱᱟ? ᱯᱩᱭᱥᱟᱹ ᱢᱟᱠᱚ ᱮᱢᱚᱜ ᱠᱟᱱᱟ, ᱠᱚ ᱞᱟᱹᱭᱮᱫᱼᱟ, "ᱤᱧ ᱢᱟ 2 ᱞᱟᱠᱷ ᱛᱮ, 5 ᱞᱟᱠᱷ ᱛᱮᱧ ᱮᱜᱽᱨᱤᱢᱮᱱᱴ ᱟᱠᱟᱱᱟ᱾" ᱯᱩᱭᱥᱟᱹ ᱫᱚ ᱩᱠᱩᱨᱤᱡ ᱛᱚᱵᱮ? ᱥᱮ ᱜᱤᱫᱽᱨᱟᱹ ᱯᱤᱫᱽᱨᱟᱹ ᱰᱚᱠᱴᱚᱨ, ᱤᱧᱡᱤᱱᱤᱭᱟᱨ, ᱠᱚᱞᱮᱠᱴᱚᱨ ᱠᱚᱠᱚ ᱵᱮᱱᱟᱣᱮᱱᱟ? ᱡᱩᱫᱤ ᱠᱚ ᱵᱮᱱᱟᱣ ᱠᱟᱱᱟ, ᱚᱱᱟ ᱦᱚᱸ ᱵᱮᱥ ᱠᱟᱛᱷᱟ᱾ ᱜᱤᱫᱽᱨᱟᱹ ᱯᱟᱹᱪᱷᱞᱟᱹ ᱨᱮ ᱡᱩᱫᱤ ᱪᱟᱞᱟᱜ ᱠᱟᱱᱟ, ᱚᱱᱟ ᱦᱚᱸ ᱵᱮᱥ ᱠᱟᱛᱷᱟ᱾ ᱥᱮ ᱦᱮᱱᱟᱜ ᱠᱟᱜᱼᱟ, ᱥᱮᱵᱷᱤᱝ ᱠᱚᱵᱚᱱ ᱫᱚᱦᱚᱭᱮᱫᱼᱟ, ᱫᱚᱦᱚᱭᱮᱫ ᱠᱷᱟᱱ ᱢᱟᱵᱚᱱ ᱵᱮᱥ ᱠᱟᱛᱷᱟ᱾ ᱟᱪᱪᱷᱟ, ᱤᱱᱟᱹ ᱯᱚᱨᱮ ᱥᱤᱝᱜᱚᱨ ᱠᱚ, ᱢᱤᱭᱩᱡᱤᱥᱤᱭᱟᱱ ᱠᱚ ᱢᱤᱫ ᱧᱤᱫᱟᱹ ᱠᱚ ᱵᱮᱸᱜᱮᱫᱟ᱾ ᱯᱩᱭᱞᱩ ᱜᱮᱴ ᱢᱤᱭᱩᱡᱤᱠ ᱯᱚᱠᱟᱜᱼᱟ, ᱜᱮᱴ ᱢᱤᱭᱩᱡᱤᱠ ᱯᱚᱠᱟᱣ ᱴᱷᱮᱱ ᱠᱷᱚᱱ ᱮᱛᱚᱦᱚᱵ ᱮᱱᱟ, ᱟᱫᱚ ᱢᱩᱪᱟᱹᱫ ᱫᱷᱟᱹᱵᱤᱡ, ᱥᱮᱛᱟᱜ ᱫᱷᱟᱹᱵᱤᱡ, ᱯᱟᱵᱽᱞᱤᱠ ᱵᱮᱨᱮᱫ ᱫᱷᱟᱹᱵᱤᱡ, ᱚᱰᱤᱭᱮᱱᱥ ᱵᱮᱨᱮᱫᱚᱜ ᱫᱷᱟᱹᱵᱤᱡ᱾ ᱛᱟᱨ ᱢᱟᱱᱮ ᱢᱤᱫ ᱧᱤᱫᱟᱹ ᱠᱟᱹᱢᱤ ᱫᱚ ᱩᱱᱠᱩ ᱜᱮ ᱠᱮᱵᱚᱞ ᱠᱚ ᱠᱟᱹᱢᱤᱭᱮᱫᱼᱟ, ᱢᱤᱭᱩᱡᱤᱥᱤᱭᱟᱱ ᱟᱨ ᱥᱤᱝᱜᱚᱨ ᱠᱚ᱾ 800 ᱴᱟᱠᱟ ᱦᱚᱸ ᱵᱟᱯᱮ ᱫᱟᱢᱚᱜᱼᱟ, ᱚᱛᱤ ᱢᱤᱱᱤᱢᱟᱢ ᱪᱟᱨᱡᱮᱥ 800 ᱴᱟᱠᱟ᱾ 800 ᱠᱷᱟᱱ ᱫᱚ ᱦᱩᱭᱩᱜ ᱠᱟᱱ ᱛᱟᱵᱚᱱᱟ ᱢᱤᱫ ᱪᱟᱸᱫᱳ ᱨᱮ 24,000 ᱴᱟᱠᱟ᱾ ᱛᱚ ᱢᱤᱫᱴᱟᱝ ᱥᱤᱡᱤᱱ ᱨᱮ ᱦᱩᱭᱩᱜ ᱠᱟᱱᱟ 8 ᱢᱟᱥ ᱨᱮ 1,92,000 ᱴᱟᱠᱟ᱾ ᱢᱮᱱᱫᱚ 1,92,000 ᱴᱟᱠᱟ ᱡᱩᱫᱤ ᱮᱜᱽᱨᱤᱢᱮᱱᱴᱚᱜ ᱠᱟᱱᱟ, 1,70,000 ᱴᱟᱠᱟ ᱫᱚ ᱥᱮᱵᱷᱤᱝ ᱫᱚᱨᱠᱟᱨ᱾ 1,70,000 ᱯᱮ ᱥᱮᱵᱷᱤᱝ ᱮᱫ ᱛᱟᱵᱚᱱᱟ ᱥᱮ ᱵᱟᱝᱟ, ᱢᱤᱭᱩᱡᱤᱥᱤᱭᱟᱱ ᱠᱚ, ᱥᱤᱝᱜᱚᱨ ᱠᱚ, ᱡᱟᱛᱨᱟ ᱨᱮᱱ? ᱟᱪᱪᱷᱟ, ᱤᱱᱟᱹ ᱯᱚᱨᱮ ᱦᱤᱨᱳ, ᱦᱤᱨᱳᱭᱤᱱ, ᱵᱷᱤᱞᱤᱭᱟᱱ ᱛᱟᱦᱮᱱ ᱠᱟᱱ ᱜᱮᱭᱟ ᱠᱚ᱾ ᱢᱤᱢᱤᱫᱴᱟᱝ ᱡᱟᱛᱨᱟ ᱨᱮ ᱵᱟᱨᱭᱟ ᱦᱤᱨᱳ, ᱵᱟᱨᱭᱟ ᱦᱤᱨᱳᱭᱤᱱ, ᱵᱟᱨᱭᱟ ᱵᱷᱤᱞᱤᱭᱟᱱ, ᱱᱚᱝᱠᱟ ᱠᱚ ᱛᱟᱦᱮᱱ ᱠᱟᱱᱟ᱾ ᱦᱤᱨᱳ, ᱦᱤᱨᱳᱭᱤᱱ, ᱵᱷᱤᱞᱤᱭᱟᱱ, ᱱᱩᱠᱩᱣᱟᱜ ᱵᱟᱡᱮᱴ ᱫᱚ ᱢᱤᱫᱴᱟᱝ ᱨᱟᱣᱩᱱᱰ ᱯᱷᱤᱜᱟᱨ ᱤᱧ ᱫᱚᱦᱚ ᱠᱟᱜᱼᱟ, 1000 ᱴᱟᱠᱟ᱾ 1000 ᱴᱟᱠᱟ ᱫᱚ ᱟᱹᱰᱤ ᱰᱷᱮᱨ ᱫᱚ ᱟᱞᱚᱯᱮ ᱵᱷᱟᱹᱵᱤ ᱛᱟᱵᱚᱱᱟ, ᱦᱤᱨᱳ, ᱦᱤᱨᱳᱭᱤᱱ ᱠᱚ, ᱵᱷᱤᱞᱤᱭᱟᱱ ᱠᱚ᱾ 1000 ᱴᱟᱠᱟ ᱠᱷᱟᱱ ᱫᱚ ᱟᱯᱮ ᱫᱚ ᱢᱤᱫ ᱪᱟᱸᱫᱳ ᱨᱮ 30,000 ᱯᱮ ᱫᱟᱢᱚᱜ ᱠᱟᱱᱟ᱾ 30,000 ᱡᱩᱫᱤ ᱯᱮ ᱫᱟᱢᱚᱜ ᱠᱟᱱᱟ ᱢᱤᱫ ᱥᱮᱨᱢᱟ ᱨᱮ, ᱟᱨ ᱵᱟᱝ 8 ᱢᱟᱥ ᱨᱮᱯᱮ ᱫᱟᱢᱚᱜ ᱠᱟᱱᱟ ᱢᱤᱫᱴᱟᱝ ᱥᱤᱡᱤᱱ ᱨᱮ 2,40,000 ᱴᱟᱠᱟ᱾ 2,40,000 ᱢᱮᱱᱫᱚ ᱟᱯᱮ ᱡᱩᱫᱤ ᱯᱮ ᱠᱷᱚᱨᱪᱟᱭᱮᱫᱼᱟ, ᱯᱷᱩᱨᱛᱤᱭᱮᱫᱼᱟ ᱯᱮ, ᱦᱤᱨᱳ ᱦᱤᱨᱳᱭᱤᱱ ᱵᱮᱯᱟᱨ ᱠᱟᱱᱟ, 40,000 ᱯᱷᱩᱨᱛᱤ ᱯᱮ, 2 ᱞᱟᱠᱷ ᱫᱚ ᱥᱮᱵᱷᱤᱝᱚᱜ ᱛᱟᱯᱮᱭᱟ᱾ 2 ᱞᱟᱠᱷ ᱫᱚ ᱥᱮᱵᱷᱤᱝ ᱯᱮ, ᱡᱟᱦᱟᱸ ᱞᱮᱠᱟ ᱨᱮᱜᱮ ᱥᱮᱵᱷᱤᱝᱚᱜ ᱛᱟᱯᱮᱭᱟ, ᱱᱤᱦᱟᱹᱛᱤ ᱜᱮ ᱥᱮᱵᱷᱤᱝᱚᱜ᱾ ᱟᱯᱮ ᱡᱩᱫᱤ ᱮᱜᱽᱨᱤᱢᱮᱱᱴ ᱟᱛᱮᱫ ᱯᱮ ᱪᱟᱞᱟᱣ ᱠᱚᱜᱼᱟ ᱟᱨ ᱴᱷᱤᱠ ᱴᱟᱠᱟ ᱨᱳᱡᱽᱜᱟᱨ ᱵᱟᱠᱷᱨᱟ ᱯᱮ ᱪᱟᱞᱟᱣ ᱠᱚᱜᱼᱟ, ᱮᱱᱮᱡ ᱥᱮᱨᱮᱧ ᱵᱷᱟᱹᱵᱤ ᱟᱛᱮᱫ ᱫᱚ ᱵᱟᱝ, 2 ᱞᱟᱠᱷ ᱯᱮ ᱨᱳᱡᱽᱜᱟᱨ ᱫᱟᱲᱮᱭᱟᱜᱼᱟ, 2 ᱞᱟᱠᱷ ᱠᱟᱛᱮᱫ ᱢᱤᱫᱴᱟᱝ ᱥᱤᱡᱤᱱ ᱨᱮ᱾ ᱟᱨ ᱡᱩᱫᱤ ᱢᱟᱱᱮ ᱩᱱᱤ 10 ᱵᱚᱪᱷᱚᱨ ᱜᱟᱱᱮ ᱠᱟᱹᱢᱤᱭᱟ ᱡᱟᱛᱨᱟ ᱤᱱᱰᱟᱥᱴᱨᱤ ᱨᱮ, ᱦᱟᱱᱛᱮ ᱢᱟ ᱰᱷᱮᱨ ᱤᱫᱤᱜ ᱛᱟᱭᱟ, ᱟᱨᱦᱚᱸ ᱰᱷᱮᱨᱚᱜ ᱛᱟᱭᱟ, 2 ᱞᱟᱠᱷ, 4 ᱞᱟᱠᱷ, 5 ᱞᱟᱠᱷ ᱚᱱᱠᱟ ᱦᱚᱸ ᱥᱮᱵᱷᱤᱝᱚᱜᱼᱟ᱾ ᱛᱚ ᱢᱤᱫ ᱦᱚᱲ ᱡᱩᱫᱤ 20 ᱵᱚᱪᱷᱚᱨ ᱜᱟᱱ ᱜᱮ ᱠᱟᱹᱢᱤᱭᱮᱫᱟᱭ ᱡᱟᱛᱨᱟ ᱤᱱᱰᱟᱥᱴᱨᱤ ᱨᱮ, ᱚᱱᱠᱟ ᱡᱩᱫᱤ ᱵᱚᱱ ᱦᱤᱥᱟᱹᱵᱟ, ᱛᱚ ᱟᱵᱷᱨᱮᱡᱽ 50 ᱞᱟᱠᱷ ᱵᱟᱠᱷᱟᱡ 1 ᱠᱳᱴᱤ ᱜᱟᱱ ᱫᱚ ᱤᱱᱠᱚᱢ ᱫᱟᱲᱮᱭᱟᱜᱼᱟᱭ, ᱦᱤᱨᱳ ᱦᱤᱨᱳᱭᱤᱱ ᱠᱚᱣᱟᱜ ᱠᱟᱛᱷᱟᱧ ᱞᱟᱹᱭᱮᱫᱼᱟ ᱟᱨ ᱵᱷᱤᱞᱤᱭᱟᱱ ᱠᱚᱣᱟᱜ ᱠᱟᱛᱷᱟ᱾ ᱮᱴᱟᱜ ᱟᱨᱴᱤᱥᱴ ᱠᱚᱣᱟᱜ ᱠᱟᱛᱷᱟ ᱫᱚ ᱵᱟᱝ᱾ ᱢᱟᱱᱮ ᱟᱡᱟᱜ 20 ᱵᱚᱨᱥᱚ ᱜᱟᱱ ᱡᱩᱫᱤ ᱠᱷᱟᱴᱟᱜ ᱟᱭ ᱡᱟᱛᱨᱟ ᱤᱱᱰᱟᱥᱴᱨᱤ ᱨᱮ, ᱛᱚᱵᱮ ᱫᱚ 1 ᱠᱳᱴᱤ ᱜᱟᱱ ᱴᱟᱠᱟ ᱫᱚᱭ ᱤᱱᱠᱚᱢᱟᱭ, ᱤᱧᱟᱹᱜ ᱠᱟᱞᱠᱩᱞᱮᱥᱚᱱ ᱡᱟᱦᱟᱸᱭ ᱞᱟᱹᱭᱮᱫᱟᱭ᱾ ᱢᱮᱱᱠᱷᱟᱱ 20 ᱵᱚᱨᱥᱚ ᱠᱷᱟᱴᱟᱣ ᱛᱩᱞᱩᱡ ᱦᱚᱸ ᱦᱤᱨᱳ ᱦᱤᱨᱳᱭᱤᱱ ᱠᱚ ᱟᱨ ᱵᱟᱝ ᱵᱷᱤᱞᱤᱭᱟᱱ ᱠᱚ ᱢᱟᱱᱮ 1 ᱠᱳᱴᱤ ᱫᱷᱟᱹᱵᱤᱡ ᱠᱚ ᱥᱮᱴᱮᱨ ᱟᱠᱟᱱᱟ ᱢᱮᱱᱛᱮ ᱤᱧ ᱢᱟ ᱵᱟᱹᱧ ᱵᱷᱟᱹᱵᱤ ᱫᱟᱲᱮᱭᱟᱜ ᱠᱟᱱᱟ ᱛᱤᱱᱟᱹᱜ ᱦᱟᱸᱜ ᱢᱮᱱᱟᱜ ᱠᱟᱜ ᱠᱚᱣᱟ᱾ 1 ᱠᱳᱴᱤ ᱫᱷᱟᱹᱵᱤᱡ ᱵᱟᱝ ᱠᱚ ᱥᱮᱴᱮᱨ ᱟᱠᱟᱱ ᱜᱮᱭᱟ ᱯᱟᱞᱮᱧ ᱵᱷᱟᱹᱵᱤᱭᱮᱫᱼᱟ᱾ ᱡᱩᱫᱤ ᱠᱚ ᱥᱮᱴᱮᱨ ᱟᱠᱟᱱᱟ, ᱟᱹᱰᱤ ᱱᱟᱯᱟᱭ ᱠᱟᱛᱷᱟ᱾ ᱟᱨ ᱡᱩᱫᱤ ᱵᱟᱝ ᱵᱚᱱ ᱥᱮᱴᱮᱨ ᱟᱠᱟᱱᱟ, ᱥᱮᱴᱮᱨᱚᱜ ᱵᱟᱠᱷᱨᱟ ᱵᱚᱱ ᱪᱮᱥᱴᱟᱭ ᱢᱟ᱾ ᱴᱟᱠᱟ ᱯᱩᱭᱥᱟᱹ ᱟᱵᱚᱣᱟᱜ ᱠᱟᱹᱢᱤ ᱨᱮᱜᱮ ᱞᱟᱜᱟᱜᱼᱟ᱾ ᱜᱤᱫᱽᱨᱟᱹ ᱯᱤᱫᱽᱨᱟᱹ ᱵᱷᱟᱹᱜᱤ ᱥᱠᱩᱞ ᱠᱚᱨᱮ ᱵᱚᱱ ᱚᱞ ᱯᱟᱲᱦᱟᱣ ᱦᱚᱪᱚ ᱠᱚᱣᱟ᱾ ᱚᱲᱟᱜ ᱫᱩᱣᱟᱹᱨ ᱡᱩᱫᱤ ᱞᱤᱪᱟᱹᱲ ᱜᱮᱭᱟ, ᱚᱱᱟ ᱠᱚᱵᱚᱱ ᱵᱤᱞᱰᱤᱝ ᱫᱟᱲᱮᱭᱟᱜᱼᱟ, ᱵᱮᱥ ᱚᱲᱟᱜ ᱵᱚᱱ ᱵᱮᱱᱟᱣ ᱫᱟᱲᱮᱭᱟᱜᱼᱟ᱾ ᱜᱟᱹᱰᱤ ᱢᱚᱴᱚᱨ ᱠᱚ ᱵᱟᱹᱱᱩᱜ ᱠᱟᱜᱼᱟ, ᱜᱟᱹᱰᱤ ᱢᱚᱴᱚᱨ ᱠᱚᱵᱚᱱ ᱠᱤᱨᱤᱧ ᱫᱟᱲᱮᱭᱟᱜᱼᱟ᱾ ᱟᱵᱚᱣᱟᱜ ᱞᱟᱭᱤᱯᱷ ᱥᱴᱟᱭᱤᱞ ᱴᱷᱤᱠᱚᱜ ᱛᱟᱵᱚᱱᱟ᱾ ᱴᱟᱠᱟ ᱯᱩᱭᱥᱟᱹ ᱛᱟᱦᱮᱱ ᱠᱷᱟᱱ ᱡᱚᱛᱚᱱᱟᱜ ᱴᱷᱤᱠᱚᱜᱼᱟ᱾ ᱟᱨ ᱡᱩᱫᱤ 20-22 ᱵᱚᱨᱥᱚ ᱠᱟᱹᱢᱤ ᱯᱚᱨᱮ ᱦᱚᱸ ᱤᱱᱠᱟᱹᱱ ᱚᱲᱟᱜ ᱜᱮ, ᱤᱱᱟᱹ ᱵᱩᱥᱩᱵ ᱚᱲᱟᱜ, ᱤᱱᱟᱹ ᱮᱡᱵᱮᱥᱴ, ᱤᱱᱟᱹ ᱴᱟᱭᱤᱞ ᱚᱲᱟᱜ ᱜᱮ, ᱤᱱᱟᱹ ᱥᱮ ᱥᱚᱨᱠᱟᱨᱟᱜ ᱤᱱᱫᱤᱨᱟ ᱟᱵᱟᱥ ᱜᱮ, ᱤᱱᱟᱹ ᱪᱮᱛᱟᱱ ᱨᱮᱜᱮ ᱵᱚᱱ ᱰᱤᱯᱮᱱᱰ ᱠᱟᱜᱼᱟ, ᱤᱱᱟᱹ ᱫᱷᱟᱫᱨᱟ ᱫᱷᱟᱫᱨᱟ ᱵᱟᱭᱤᱠ ᱜᱮ, ᱟᱫᱚ ᱡᱟᱛᱨᱟ ᱪᱟᱞᱟᱣ ᱠᱟᱛᱮ ᱪᱮᱫ ᱦᱚᱸ ᱵᱟᱝ ᱯᱷᱟᱭᱫᱟ ᱞᱮᱱᱟ᱾ ᱚᱱᱟ ᱵᱚᱫᱚᱞ ᱛᱮ ᱵᱟᱦᱨᱮ ᱫᱤᱥᱚᱢ ᱡᱩᱫᱤ 10 ᱵᱚᱪᱷᱚᱨ ᱜᱟᱱᱮᱢ ᱪᱟᱞᱟᱜᱼᱟ ᱥᱮ, ᱛᱚᱵᱮ 50 ᱞᱟᱠᱷ ᱜᱟᱱ ᱴᱟᱠᱟ ᱫᱚᱢ ᱟᱹᱜᱩᱭᱟ᱾ ᱛᱚ ᱚᱱᱮ ᱚᱱᱠᱟ ᱠᱟᱛᱷᱟ, ᱢᱤᱫᱴᱟᱝ ᱱᱚᱣᱟ ᱫᱚ ᱟᱯᱨᱚᱠᱥ, ᱱᱚᱣᱟ ᱢᱤᱫᱴᱟᱝ ᱦᱤᱥᱟᱹᱵᱤᱧ ᱞᱟᱹᱭᱟᱫ ᱯᱮ ᱛᱟᱵᱚᱱᱟ᱾ ᱟᱪᱪᱷᱟ, ᱱᱤᱛᱚᱜ ᱟᱨ ᱰᱤᱴᱮᱞᱥ ᱠᱟᱛᱷᱟ ᱵᱚᱱ ᱨᱚᱯᱚᱲᱟ᱾ ᱰᱤᱴᱮᱞᱥ ᱠᱟᱛᱷᱟ ᱢᱮᱱᱫᱚ ᱢᱤᱢᱤᱫᱴᱟᱝ ᱠᱮᱥ ᱨᱮ ᱱᱚᱝᱠᱟ ᱢᱟᱹᱞᱤᱠ ᱱᱚᱝᱠᱟ ᱠᱚ ᱞᱟᱹᱭ ᱜᱮᱭᱟ ᱡᱮ ᱟᱵᱚᱣᱟᱜ ᱢᱟ ᱩᱱᱟᱹᱜ ᱠᱚᱞ ᱵᱟᱹᱱᱩᱜ ᱠᱟᱜᱼᱟ, ᱮᱜᱽᱨᱤᱢᱮᱱᱴ ᱦᱩᱭ ᱟᱠᱟᱱᱟ 1 ᱞᱟᱠᱷ ᱛᱮ, ᱟᱨ 50,000 ᱤᱫᱤᱭ ᱛᱟᱵᱚᱱ ᱯᱮ, ᱪᱮᱫᱟᱜ ᱥᱮ ᱡᱟᱦᱟᱸ ᱛᱤᱱᱟᱹᱜ ᱠᱚᱞ ᱠᱟᱛᱷᱟ ᱵᱟᱝ ᱠᱚᱞ ᱞᱮᱱᱟ, ᱟᱨ 1 ᱞᱟᱠᱷ ᱛᱮᱢᱟ ᱦᱟᱸᱜ ᱤᱧ ᱨᱚᱯᱚᱲ ᱞᱮᱫ ᱯᱮᱭᱟ, ᱟᱯᱮ ᱢᱟ 50,000 ᱤᱫᱤᱭ ᱯᱮ᱾ ᱟᱵᱚᱨᱮᱱ ᱟᱨᱴᱤᱥᱴ ᱠᱚ ᱪᱮᱫ ᱠᱚ ᱪᱤᱠᱟᱹᱭᱟ? ᱦᱳ, ᱴᱷᱤᱠ ᱜᱮᱭᱟ, ᱦᱳᱭ, ᱟᱞᱮ ᱦᱚᱸᱞᱮ ᱧᱮᱞᱮᱫ ᱜᱮᱭᱟ ᱚᱠᱟ ᱠᱷᱚᱡ ᱵᱤᱱ ᱟᱹᱜᱩᱭᱟ, ᱠᱚᱞ ᱢᱟ ᱵᱟᱹᱱᱩᱜ ᱠᱟᱜᱼᱟ, ᱦᱳ, ᱫᱮ 50,000 ᱜᱮ, ᱵᱟᱥ, ᱠᱟᱢ ᱯᱷᱤᱱᱤᱥ, ᱪᱟᱵᱟᱭᱮᱱᱟ᱾ ᱟᱪᱪᱷᱟ, ᱠᱚᱞ ᱵᱟᱹᱱᱩᱜᱼᱟ, 50,000 ᱛᱮᱢ ᱨᱮᱵᱮᱱ ᱮᱱᱟ ᱤᱫᱤ 1 ᱞᱟᱠᱷ ᱡᱟᱭᱜᱟ ᱨᱮ᱾ ᱟᱪᱪᱷᱟ, ᱠᱚᱞ ᱡᱩᱫᱤ ᱞᱟᱜᱟᱛᱟᱨ ᱛᱟᱦᱮᱸ ᱠᱚᱜᱼᱟ, 100ᱴᱤ ᱠᱚᱞ, 100ᱴᱤ ᱯᱟᱨᱚᱢ ᱨᱮ ᱠᱚᱞ, ᱚᱱᱠᱟ ᱦᱚᱸᱠᱚ ᱠᱚᱞᱮᱫ ᱜᱮᱭᱟ, ᱵᱟᱲᱟᱭ ᱜᱮᱭᱟᱵᱚᱱ᱾ ᱯᱩᱭᱞᱩ ᱥᱮᱨᱢᱟ ᱵᱟᱵᱟ ᱜᱚᱡᱮᱥᱚᱨ 100ᱴᱤ ᱯᱟᱨᱚᱢ ᱠᱮᱜᱼᱟᱭ, ᱛᱤᱞᱠᱟᱹ ᱵᱟᱵᱟ ᱚᱯᱮᱨᱟ ᱩᱱᱤ ᱦᱚᱸ 100ᱴᱤ ᱯᱟᱨᱚᱢ ᱠᱟᱜᱼᱟᱭ, ᱡᱟᱨᱯᱟ ᱚᱯᱮᱨᱟ ᱟᱹᱰᱤ ᱫᱷᱟᱣ 100ᱴᱤ ᱯᱟᱨᱚᱢ ᱠᱟᱜᱼᱟᱭ᱾ ᱱᱚᱜᱼᱚᱭ ᱱᱚᱝᱠᱟ ᱦᱮᱱᱟᱜ ᱠᱟᱜᱼᱟ ᱟᱹᱰᱤ ᱜᱟᱱ ᱯᱟᱨᱴᱤ, 100ᱴᱤ ᱠᱚ ᱯᱟᱨᱚᱢᱟ᱾ ᱛᱚ ᱤᱱᱟᱹ ᱚᱠᱛᱚ ᱨᱮ ᱚᱠᱚᱭ ᱠᱚ 1 ᱞᱟᱠᱷ ᱛᱮᱠᱚ ᱮᱜᱽᱨᱤᱢᱮᱱᱴ ᱟᱠᱟᱱᱟ, ᱩᱱᱠᱩ ᱢᱟᱹᱞᱤᱠᱮ ᱢᱮᱱ ᱠᱟᱜ ᱠᱚᱣᱟᱭ, "ᱮ ᱵᱟᱹᱵᱩ, ᱮ ᱵᱤᱴᱤ, ᱵᱟᱠᱷᱟᱡ ᱫᱚ ᱟᱯᱮ ᱡᱟᱦᱟᱸ ᱛᱤᱱᱟᱹᱜ ᱜᱮ ᱟᱨᱴᱤᱥᱴ ᱠᱚ ᱢᱮᱱᱟᱜ ᱯᱮᱭᱟ, ᱱᱤᱭᱟᱹ ᱫᱷᱟᱣ ᱫᱚ ᱢᱟᱱᱮ ᱟᱹᱰᱤ ᱵᱷᱟᱹᱜᱤ ᱟᱵᱚᱣᱟᱜ ᱡᱟᱛᱨᱟ ᱥᱩᱯᱟᱨ ᱦᱤᱴ ᱟᱠᱟᱱᱟ, 1 ᱞᱟᱠᱷ ᱛᱤᱧ ᱮᱜᱽᱨᱤᱢᱮᱱᱴ ᱞᱮᱫ ᱯᱮᱭᱟ, ᱨᱟᱹᱥᱠᱟᱹ ᱛᱮ ᱟᱨ 1 ᱞᱟᱠᱷ ᱤᱧ ᱮᱢᱟ ᱯᱮ ᱠᱟᱱᱟ᱾" ᱱᱚᱜᱼᱚᱭ ᱨᱟᱹᱥᱠᱟᱹ ᱛᱮ᱾ ᱞᱟᱵᱷᱚ ᱯᱩᱭᱥᱟᱹ ᱛᱤᱥ ᱠᱚ ᱦᱟᱹᱴᱤᱧ ᱠᱟᱣᱟᱫ ᱯᱮᱭᱟ? ᱚᱠᱚᱭ ᱢᱤᱫᱴᱟᱝ ᱜᱟᱱ ᱢᱟᱹᱞᱤᱠ ᱞᱟᱵᱷᱚ ᱯᱩᱭᱥᱟᱹ ᱦᱟᱹᱴᱤᱧ ᱠᱟᱣᱟᱫ ᱯᱮᱭᱟ ᱠᱚ? ᱵᱟᱠᱚ ᱦᱟᱹᱴᱤᱧ ᱠᱟᱣᱟᱫ ᱯᱮᱭᱟ, ᱠᱟᱨᱚᱱ ᱩᱱᱠᱩ ᱫᱚ ᱵᱤᱡᱽᱱᱮᱥ ᱞᱮᱠᱟ ᱠᱚ ᱧᱮᱞᱮᱜᱼᱟ᱾ ᱡᱟᱛᱨᱟ ᱤᱱᱰᱟᱥᱴᱨᱤ ᱫᱚ ᱱᱚᱣᱟ ᱫᱚ ᱵᱤᱡᱽᱱᱮᱥ ᱠᱟᱱᱟ, ᱟᱨᱴᱤᱥᱴ ᱠᱟᱱᱟ ᱠᱚ, ᱱᱩᱠᱩ ᱫᱚ ᱠᱟᱹᱢᱤᱭᱟᱹ ᱠᱚᱲᱟ ᱠᱩᱲᱤ ᱠᱟᱱᱟ ᱠᱚ, ᱩᱱᱠᱩ ᱫᱚ ᱢᱩᱡᱽᱨᱤ ᱠᱚ ᱧᱟᱢᱮᱜᱼᱟ, ᱵᱤᱡᱽᱱᱮᱥ ᱠᱟᱱᱟ᱾ 10 ᱴᱟᱠᱟᱧ ᱤᱱᱵᱷᱮᱥᱴᱟ, 20 ᱴᱟᱠᱟᱧ ᱨᱳᱡᱽᱜᱟᱨᱟ, 50 ᱞᱟᱠᱷ ᱤᱧ ᱤᱱᱵᱷᱮᱥᱴᱟ, 1 ᱠᱳᱴᱤᱧ ᱨᱳᱡᱽᱜᱟᱨᱟ, 1 ᱠᱳᱴᱤᱧ ᱤᱱᱵᱷᱮᱥᱴᱟ, 2 ᱠᱳᱴᱤᱧ ᱨᱳᱡᱽᱜᱟᱨᱟ᱾ ᱱᱚᱜᱼᱚᱭ ᱱᱚᱣᱟ ᱟᱭᱰᱤᱭᱟ ᱛᱮ ᱴᱟᱠᱟ ᱠᱚ ᱤᱱᱵᱷᱮᱥᱴᱮᱜᱼᱟ ᱟᱨ ᱠᱚ ᱵᱤᱡᱽᱱᱮᱥᱮᱜᱼᱟ᱾ ᱛᱚ 1 ᱞᱟᱠᱷ ᱛᱮ ᱮᱜᱽᱨᱤᱢᱮᱱᱴ ᱠᱟᱜ ᱢᱮᱭᱟᱭ, ᱛᱚ ᱚᱸᱰᱮ ᱩᱱᱤ ᱟᱢ ᱴᱷᱮᱡ ᱠᱷᱚᱡ 2 ᱞᱟᱠᱷ ᱨᱮᱱᱟᱜ ᱴᱟᱠᱟ, ᱢᱟᱱᱮ ᱠᱟᱹᱢᱤ ᱟᱹᱫᱟᱹᱭᱟᱭ, ᱮᱸᱰᱮ ᱱᱟᱥᱮ ᱟᱡ ᱫᱚ ᱞᱟᱵᱷᱚᱭᱟᱭ ᱟᱨ ᱠᱷᱟᱹᱞᱤ ᱱᱟᱜ ᱛᱮ ᱡᱟᱛᱨᱟ ᱪᱟᱹᱞᱩ ᱠᱮᱫ᱾ ᱟᱨ ᱡᱩᱫᱤ ᱡᱟᱛᱨᱟ ᱢᱟᱹᱞᱤᱠ ᱵᱟᱠᱚ ᱞᱟᱵᱷᱚᱭᱮᱜᱼᱟ, ᱛᱚᱵᱮ ᱟᱹᱫᱤᱢ ᱟᱣᱟᱨ ᱡᱟᱨᱯᱟ ᱚᱯᱮᱨᱟ 50 ᱥᱮᱨᱢᱟ ᱪᱤᱠᱟᱹᱛᱮ ᱪᱟᱹᱞᱩᱭᱮᱱᱟ? ᱟᱭᱢᱟ ᱜᱟᱱ ᱚᱱᱠᱟ ᱯᱟᱨᱴᱤ ᱦᱮᱱᱟᱜ ᱠᱟᱜᱼᱟ, ᱡᱟᱦᱟᱸᱭ ᱠᱤ 10 ᱵᱚᱪᱷᱚᱨ, 20 ᱵᱚᱪᱷᱚᱨ, 30 ᱵᱚᱪᱷᱚᱨ ᱚᱱᱠᱟ ᱠᱚ ᱪᱟᱹᱞᱩ ᱠᱟᱜ ᱜᱮᱭᱟ, ᱪᱟᱹᱞᱩ ᱟᱠᱟᱱ ᱜᱮᱭᱟ 50 ᱵᱚᱪᱷᱚᱨ᱾ ᱪᱮᱫ ᱠᱷᱟᱹᱛᱤᱨ? ᱞᱚᱥᱚᱜ ᱟᱭ ᱡᱩᱫᱤ ᱢᱟᱭ ᱵᱚᱱᱫᱟᱭ᱾ ᱢᱤᱫᱴᱟᱝ ᱫᱚᱠᱟᱱᱮᱢ ᱠᱷᱩᱞᱟᱹᱣ ᱠᱮᱜᱼᱟ, ᱞᱚᱥᱚᱜ ᱠᱟᱱᱟᱢ ᱠᱚᱱᱴᱤᱱᱤᱭᱩ, ᱢᱤᱫ ᱥᱮᱨᱢᱟ ᱯᱚᱨᱮ ᱢᱟᱢ ᱵᱚᱱᱫᱟ, ᱦᱮᱥ, ᱱᱚᱣᱟ ᱵᱤᱡᱽᱱᱮᱥ ᱵᱟᱹᱧ ᱠᱚᱨᱟᱣᱟ᱾ ᱡᱩᱫᱤᱢ ᱞᱟᱵᱷᱚᱭᱟ, ᱛᱚᱵᱮ ᱫᱚᱢ ᱠᱷᱩᱞᱟᱹᱣ ᱠᱟᱜ ᱜᱮᱭᱟ᱾ ᱤᱧ ᱤᱭᱩᱴᱩᱵᱽ ᱨᱤᱧ ᱠᱟᱹᱢᱤ ᱠᱮᱜᱼᱟ, 8 ᱵᱚᱪᱷᱚᱨ ᱦᱩᱭᱮᱱ ᱜᱮᱭᱟ, 2018 ᱠᱷᱚᱱ᱾ 8 ᱵᱚᱪᱷᱚᱨ ᱦᱩᱭᱱᱟ, ᱡᱩᱫᱤ ᱤᱧ ᱴᱟᱠᱟ ᱯᱩᱭᱥᱟᱹ ᱵᱟᱹᱧ ᱧᱟᱢᱮᱜᱼᱟ, ᱠᱤᱪᱷᱩ ᱨᱳᱡᱽᱜᱟᱨ ᱵᱟᱹᱧ ᱧᱟᱢᱮᱜᱼᱟ, ᱪᱮᱫᱟᱜ ᱤᱧ ᱠᱷᱟᱴᱟᱜ ᱠᱟᱱᱟ? ᱠᱤᱪᱷᱩᱧ ᱧᱟᱢᱮᱜᱼᱟ, ᱛᱚᱵᱮ ᱛᱚ 8 ᱵᱚᱪᱷᱚᱨᱤᱧ ᱦᱩᱭᱱᱟ ᱠᱷᱟᱴᱟᱜ ᱠᱟᱹᱱᱟᱹᱧ ᱤᱭᱩᱴᱩᱵᱽ ᱨᱮ᱾ ᱱᱚᱣᱟ ᱫᱚ ᱞᱚᱡᱤᱠ ᱠᱟᱱᱟ᱾ ᱡᱩᱫᱤ ᱵᱟᱭ ᱞᱟᱵᱷᱚᱭᱮᱜᱼᱟᱭ ᱢᱟᱹᱞᱤᱠ, ᱫᱚᱥᱟᱨ ᱥᱮᱨᱢᱟ ᱪᱤᱠᱟᱹᱛᱮ ᱚᱱᱟ ᱯᱟᱨᱴᱤ ᱛᱤᱸᱜᱩ ᱨᱩᱣᱟᱹᱲᱮᱜᱼᱟᱭ? ᱞᱟᱵᱷᱚᱭ ᱠᱷᱟᱹᱛᱤᱨ ᱮ ᱛᱤᱸᱜᱩ ᱨᱩᱣᱟᱹᱲᱮᱜᱼᱟᱭ, ᱞᱚᱥ ᱠᱚᱜ ᱠᱷᱟᱱ ᱫᱚ ᱵᱟᱭ ᱛᱤᱸᱜᱩ ᱨᱩᱣᱟᱹᱲ ᱠᱮᱭᱟ᱾ ᱚᱱᱟ ᱠᱷᱟᱹᱛᱤᱨ ᱡᱟᱦᱟᱸᱭ 50,000 ᱮᱜᱽᱨᱤᱢᱮᱱᱴ ᱵᱟᱞᱟ ᱢᱟ ᱵᱟᱹᱱᱩᱜ ᱠᱚᱣᱟ, 50,000 ᱠᱟᱛᱷᱟ ᱫᱚ ᱵᱟᱵᱚᱱ ᱨᱚᱯᱚᱲᱟ, 1 ᱞᱟᱠᱷ ᱠᱟᱛᱷᱟ ᱵᱚᱱ ᱨᱚᱯᱚᱲᱟ᱾ ᱡᱟᱦᱟᱸᱭ 1 ᱞᱟᱠᱷ ᱛᱮᱠᱚ ᱮᱜᱽᱨᱤᱢᱮᱱᱴ ᱟᱠᱟᱱᱟ, ᱟᱯᱮ ᱫᱚ 1 ᱞᱟᱠᱷ ᱜᱮ ᱦᱟᱛᱟᱣ ᱵᱟᱠᱷᱨᱟ ᱪᱮᱥᱴᱟᱭ ᱯᱮ ᱡᱟᱦᱟᱸ ᱞᱮᱠᱟ ᱨᱮᱦᱚᱸ᱾ ᱵᱚᱨᱚᱝ ᱛᱟᱭᱚᱢ ᱵᱤᱫᱟᱹᱞ ᱡᱩᱫᱤ ᱨᱤᱠᱚᱵᱷᱟᱨᱤ ᱵᱟᱝ ᱦᱩᱭᱩᱜᱼᱟ, ᱛᱚᱵᱮ ᱫᱚ ᱯᱩᱞᱤᱥ ᱠᱮᱥ ᱥᱮᱱ ᱦᱚᱸ ᱥᱮᱱᱚᱜ ᱯᱮ᱾ 1 ᱞᱟᱠᱷ ᱴᱟᱠᱟ ᱮᱜᱽᱨᱤᱢᱮᱱᱴ ᱟᱠᱟᱱᱟ, ᱤᱧ ᱵᱟᱹᱧ ᱧᱟᱢ ᱠᱟᱜᱼᱟ, ᱯᱩᱞᱤᱥ ᱠᱮᱥ ᱯᱮ, ᱠᱳᱨᱴ ᱨᱮ ᱯᱷᱟᱭᱥᱞᱟ ᱦᱩᱭᱩᱜᱼᱟ᱾ ᱚᱱᱛᱮ ᱪᱟᱞᱟᱜ ᱯᱮ, ᱟᱞᱚ ᱯᱮ ᱵᱚᱛᱚᱨᱚᱜᱼᱟ᱾ 1 ᱞᱟᱠᱷ ᱛᱮ ᱡᱩᱫᱤ ᱯᱮ ᱮᱜᱽᱨᱤᱢᱮᱱᱴ ᱟᱠᱟᱱᱟ, 1 ᱞᱟᱠᱷ ᱦᱟᱛᱟᱣ ᱵᱟᱠᱷᱨᱟ ᱪᱮᱥᱴᱟᱭ ᱯᱮ᱾ ᱪᱮᱫᱟᱜ ᱥᱮ ᱞᱟᱵᱷ ᱯᱩᱭᱥᱟᱹ ᱢᱟᱹᱞᱤᱠ ᱵᱟᱭ ᱦᱟᱹᱴᱤᱧ ᱟᱯᱮᱭᱟᱭ, ᱞᱚᱥᱚᱜ ᱠᱷᱟᱱ ᱟᱯᱮ ᱫᱚ ᱪᱮᱫᱟᱜ ᱯᱮ ᱦᱟᱹᱴᱤᱧᱟᱭᱟ? 1 ᱞᱟᱠᱷ ᱛᱮᱯᱮ ᱮᱜᱽᱨᱤᱢᱮᱱᱴ ᱟᱠᱟᱱᱟ, ᱟᱡ ᱮ ᱞᱚᱥ ᱮᱱᱟᱭ, ᱟᱯᱮ ᱪᱮᱫᱟᱜ 50,000 ᱯᱮ ᱦᱟᱛᱟᱣᱟ? ᱟᱯᱮ ᱫᱚ 1 ᱞᱟᱠᱷ ᱜᱮ ᱦᱟᱛᱟᱣ ᱯᱮ᱾ ᱞᱚᱥ ᱯᱩᱭᱥᱟᱹ ᱟᱞᱚᱯᱮ ᱦᱟᱹᱴᱤᱧᱟᱭᱟ, ᱞᱟᱵᱷ ᱦᱩᱭ ᱠᱷᱟᱱ ᱟᱡ ᱵᱟᱭ ᱦᱟᱹᱴᱤᱧ ᱟᱯᱮᱭᱟ᱾ ᱚᱱᱟ ᱠᱷᱟᱹᱛᱤᱨ ᱮᱜᱽᱨᱤᱢᱮᱱᱴ 1 ᱞᱟᱠᱷ ᱢᱟᱱᱮ 1 ᱞᱟᱠᱷ ᱜᱤᱧ ᱦᱟᱛᱟᱣᱟ᱾ ᱦᱤᱨᱳ ᱦᱤᱨᱳᱭᱤᱱᱟᱜ ᱮᱜᱽᱨᱤᱢᱮᱱᱴ 2.5 ᱞᱟᱠᱷ ᱢᱟᱱᱮ 2.5 ᱞᱟᱠᱷ ᱜᱤᱧ ᱦᱟᱛᱟᱣᱟ᱾ ᱰᱮᱱᱥᱚᱨᱟᱜ ᱮᱜᱽᱨᱤᱢᱮᱱᱴ 1,20,000 ᱢᱟᱱᱮ 1,20,000 ᱜᱤᱧ ᱦᱟᱛᱟᱣᱟ᱾ ᱛᱚ ᱱᱚᱜᱼᱚ ᱱᱚᱝᱠᱟ᱾ ᱛᱚᱵᱮ ᱫᱚ ᱱᱚᱣᱟ ᱯᱨᱚᱥᱮᱥ ᱟᱨ ᱱᱚᱜᱼᱚᱭ ᱱᱚᱣᱟ ᱠᱟᱞᱠᱩᱞᱮᱥᱚᱱ ᱛᱮ ᱡᱩᱫᱤ ᱵᱚᱱ ᱥᱮᱱᱚᱜᱼᱟ ᱡᱷᱚᱛᱚ ᱦᱚᱲ, ᱟᱜᱟᱢᱤ 5 ᱵᱚᱨᱥᱚ ᱵᱷᱤᱛᱤᱨ ᱨᱮ ᱡᱟᱛᱨᱟ ᱤᱱᱰᱟᱥᱴᱨᱤ ᱦᱚᱸ ᱰᱮᱵᱷᱞᱚᱯᱚᱜᱼᱟ᱾ ᱡᱟᱛᱨᱟ ᱤᱱᱰᱟᱥᱴᱨᱤ ᱨᱮᱱ ᱠᱟᱹᱢᱤᱭᱟᱹ ᱡᱟᱦᱟᱸ ᱛᱤᱱᱟᱹᱜ ᱜᱮ ᱟᱨᱴᱤᱥᱴ ᱠᱚ, ᱰᱮᱱᱥᱚᱨ ᱠᱚ, ᱞᱟᱭᱤᱴᱢᱮᱱ ᱠᱚ, ᱡᱷᱚᱛᱚᱱ ᱠᱚ, ᱩᱱᱠᱩ ᱦᱚᱸ ᱯᱨᱚᱯᱷᱮᱥᱚᱱᱟᱞ ᱞᱮᱠᱟ ᱠᱚ ᱵᱩᱡᱷᱟᱹᱣᱟ᱾ ᱟᱨ ᱡᱟᱛᱨᱟ ᱤᱱᱰᱟᱥᱴᱨᱤ ᱠᱷᱚᱡ ᱠᱟᱢᱟᱣ ᱟᱠᱟᱱ ᱯᱩᱭᱥᱟᱹ ᱛᱮ ᱚᱲᱟᱜ ᱫᱩᱣᱟᱹᱨ ᱦᱚᱸᱭ ᱵᱮᱱᱟᱣ ᱫᱟᱲᱮᱭᱟᱜᱼᱟᱭ, ᱜᱤᱫᱽᱨᱟᱹ ᱦᱚᱸ ᱵᱮᱥ ᱥᱠᱩᱞ ᱨᱮ ᱯᱟᱲᱦᱟᱣ ᱫᱟᱲᱮᱭᱟᱠᱚᱣᱟᱭ, ᱜᱟᱹᱰᱤ ᱢᱚᱴᱚᱨ ᱡᱷᱚᱛᱚᱱᱟᱜ ᱮ ᱠᱤᱨᱤᱧ ᱫᱟᱲᱮᱭᱟᱜᱼᱟᱭ᱾ ᱡᱩᱫᱤ ᱤᱧ ᱱᱚᱜᱼᱚᱭ ᱡᱮᱧ ᱞᱟᱹᱭ ᱠᱮᱜᱼᱟ, ᱱᱚᱣᱟ ᱯᱨᱚᱥᱮᱥ ᱛᱮᱠᱚ ᱪᱟᱞᱟᱜ ᱠᱷᱟᱱ᱾ ᱟᱨ ᱱᱚᱰᱮ ᱫᱚ ᱟᱞᱚᱯᱮ ᱵᱷᱟᱹᱵᱤᱭᱟ ᱢᱟᱹᱞᱤᱠ ᱫᱚ ᱞᱚᱥᱚᱜ ᱠᱟᱱᱟ ᱠᱚ᱾ ᱟᱯᱮ ᱦᱟᱸᱜ ᱱᱮᱜᱼᱮ ᱱᱤᱱᱟᱹᱜ ᱡᱟᱦᱟᱸ ᱛᱤᱱᱟᱹᱜ ᱤᱧ ᱦᱤᱥᱟᱹᱵ ᱠᱮᱫ ᱫᱚ, ᱱᱚᱣᱟ ᱠᱚ ᱯᱩᱭᱥᱟᱹ ᱮᱢ ᱞᱮᱠᱷᱟᱱ ᱢᱟᱹᱞᱤᱠ ᱫᱚᱠᱚ ᱞᱚᱥᱚᱜᱼᱟ, ᱴᱳᱴᱟᱞ ᱵᱟᱠᱚ ᱞᱚᱥᱚᱜᱼᱟ᱾ ᱢᱤᱫᱴᱟᱝ ᱡᱮᱱᱟᱨᱮᱞ ᱠᱟᱞᱠᱩᱞᱮᱥᱚᱱ ᱤᱧ ᱞᱟᱹᱭ ᱟᱯᱮ ᱠᱟᱱ ᱛᱟᱵᱚᱱᱟ᱾ ᱟᱨᱴᱤᱥᱴ ᱱᱩᱠᱩ ᱦᱤᱨᱳ ᱦᱤᱨᱳᱭᱤᱱ ᱠᱚ ᱡᱟᱦᱟᱸ ᱛᱤᱱᱟᱹᱜ ᱜᱮ, ᱯᱩᱱ ᱦᱚᱲᱟᱜ ᱡᱩᱫᱤ ᱚᱱᱠᱟ ᱜᱮᱢ ᱦᱤᱥᱟᱹᱵᱟ, 2.5 ᱞᱟᱠᱷ, 2.5 ᱞᱟᱠᱷ ᱠᱟᱛᱮ 10 ᱞᱟᱠᱷ ᱴᱟᱠᱟ ᱪᱟᱞᱟᱜᱼᱟ᱾ ᱚᱱᱮ ᱚᱱᱠᱟ ᱜᱮ ᱟᱨ ᱡᱚ ᱱᱩᱠᱩ ᱡᱚ ᱠᱚᱢᱮᱰᱤ ᱠᱚ, ᱠᱮᱨᱮᱠᱴᱟᱨ ᱟᱨᱴᱤᱥᱴ ᱠᱚ, ᱩᱱᱠᱩᱣᱟᱜ ᱦᱚᱸ 10 ᱞᱟᱠᱷ ᱜᱟᱱ ᱪᱟᱞᱟᱜᱼᱟ᱾ ᱰᱮᱱᱥᱚᱨ ᱠᱚ, ᱩᱱᱠᱩ ᱞᱮᱵᱚᱨ ᱠᱚ, ᱩᱱᱠᱩ ᱠᱚ ᱢᱮᱥᱟᱛᱮ ᱩᱱᱠᱩᱣᱟᱜ 10 ᱞᱟᱠᱷ ᱜᱟᱱ ᱪᱟᱞᱟᱜᱼᱟ᱾ ᱟᱨ ᱵᱟᱫ ᱵᱟᱹᱠᱤ ᱡᱚ ᱠᱤᱪᱷᱤ ᱱᱚᱨᱢᱟᱞ ᱟᱨᱴᱤᱥᱴ ᱠᱚᱠᱚ ᱛᱟᱦᱮᱱᱟ, ᱩᱱᱠᱩᱣᱟᱜ ᱦᱚᱸ ᱟᱨ 5 ᱞᱟᱠᱷ, 6 ᱞᱟᱠᱷ ᱤᱱᱠᱟᱹ ᱪᱟᱞᱟᱜᱼᱟ ᱯᱩᱭᱥᱟᱹ᱾ ᱜᱟᱹᱰᱤ ᱢᱚᱴᱚᱨ, ᱚᱱᱟ ᱥᱟᱞᱟᱜ ᱛᱮ ᱥᱟᱣᱩᱱᱰ, ᱞᱟᱭᱤᱴ, ᱥᱴᱮᱡᱽ, ᱱᱚᱜᱼᱚᱭ ᱱᱚᱣᱟ ᱠᱚ ᱢᱮᱥᱟᱛᱮ ᱟᱨ 20 ᱞᱟᱠᱷ, 30 ᱞᱟᱠᱷ ᱜᱟᱱ ᱪᱟᱞᱟᱜᱼᱟ᱾ ᱢᱮᱱᱫᱚ 60-70 ᱞᱟᱠᱷ ᱜᱟᱱ ᱪᱟᱞᱟᱜᱼᱟ ᱢᱤᱫᱴᱟᱝ ᱥᱤᱡᱤᱱ ᱨᱮ, ᱤᱧᱟᱹᱜ ᱦᱤᱥᱟᱹᱵ ᱛᱮ᱾ ᱱᱤᱱᱟᱹᱜ ᱜᱟᱱ ᱫᱚ ᱪᱟᱞᱟᱜᱼᱟ, ᱡᱩᱫᱤ ᱱᱚᱣᱟ ᱯᱨᱚᱥᱮᱥ ᱛᱮᱵᱚᱱ ᱪᱟᱞᱟᱜᱼᱟ᱾ ᱟᱨ ᱡᱩᱫᱤ ᱱᱚᱣᱟ ᱯᱨᱚᱥᱮᱥ ᱛᱮᱵᱚᱱ ᱪᱟᱞᱟᱜ ᱠᱟᱱᱟ, ᱩᱱᱤ ᱴᱤᱢ ᱵᱟᱝ ᱨᱟᱹᱯᱩᱫᱚᱜᱼᱟ, ᱡᱟᱦᱟᱸ ᱴᱤᱢ ᱵᱮᱱᱟᱣ ᱠᱚᱜᱼᱟ ᱥᱮ ᱵᱟᱝ ᱨᱟᱹᱯᱩᱫᱚᱜᱼᱟ᱾ ᱟᱨᱴᱤᱥᱴ ᱦᱚᱸ ᱯᱩᱭᱥᱟᱹ ᱠᱚ ᱧᱟᱢᱮᱜᱼᱟ, ᱰᱮᱱᱥᱚᱨ ᱴᱷᱮᱡ ᱠᱷᱚᱡ ᱞᱟᱭᱤᱴᱢᱮᱱ ᱠᱚ ᱡᱷᱚᱛᱚ ᱯᱩᱭᱥᱟᱹ ᱠᱚ ᱧᱟᱢᱮᱜᱼᱟ, ᱵᱟᱝ ᱨᱟᱹᱯᱩᱫᱚᱜᱼᱟ᱾ ᱛᱚᱵᱮ ᱫᱚ 70 ᱞᱟᱠᱷ ᱜᱮ ᱟᱵᱚ ᱯᱟᱹᱪᱷᱞᱟᱹ ᱨᱮᱫᱚ ᱪᱟᱞᱟᱣᱮᱱᱟ᱾ ᱡᱚᱢ ᱧᱩ ᱛᱤᱱᱟᱹᱜ ᱪᱟᱞᱟᱜᱼᱟ? 1 ᱞᱟᱠᱷ, 2 ᱞᱟᱠᱷ, 3 ᱞᱟᱠᱷ ᱥᱮ 10 ᱞᱟᱠᱷ ᱪᱟᱞᱟᱣ ᱦᱚᱪᱚᱱᱚᱜ, 10 ᱞᱟᱠᱷ, 80 ᱞᱟᱠᱷ ᱪᱟᱞᱟᱣᱮᱱᱟ᱾ ᱡᱩᱫᱤ 100ᱴᱤ, 110ᱴᱤ ᱡᱩᱫᱤ ᱯᱨᱳᱜᱨᱟᱢ ᱠᱮᱜᱼᱟᱭ, ᱛᱚᱵᱮ ᱢᱟ ᱟᱨᱦᱚᱸ ᱦᱟᱱᱛᱮ ᱡᱩᱫᱤ ᱢᱤᱫᱴᱟᱝ ᱯᱨᱳᱜᱨᱟᱢ 1 ᱞᱟᱠᱷ ᱠᱟᱛᱮᱫ ᱜᱮᱵᱚᱱ ᱦᱤᱥᱟᱹᱵᱟ, 1 ᱞᱟᱠᱷ ᱠᱟᱛᱮᱫ, ᱛᱚᱵᱮ ᱫᱚ ᱟᱨᱦᱚᱸ ᱮᱠᱥᱴᱨᱟ 30ᱴᱤ ᱯᱨᱳᱜᱨᱟᱢᱮ ᱧᱟᱢ ᱠᱮᱜᱼᱟ, ᱢᱮᱱᱫᱚ 30 ᱞᱟᱠᱷ ᱴᱟᱠᱟ᱾ 8 ᱢᱟᱥ ᱨᱮ 30 ᱞᱟᱠᱷ ᱴᱟᱠᱟ ᱢᱟᱹᱞᱤᱠ ᱮ ᱞᱟᱵᱷᱚ ᱠᱮᱜᱼᱟᱭ᱾ 30 ᱞᱟᱠᱷ ᱫᱚ ᱠᱚᱢ ᱟᱢᱟᱣᱩᱱᱴ ᱫᱚ ᱵᱟᱝ ᱠᱟᱱᱟ᱾ ᱢᱤᱫᱴᱟᱝ ᱤᱧᱡᱤᱱᱤᱭᱟᱨ ᱦᱚᱸ ᱡᱩᱫᱤ 1 ᱞᱟᱠᱷ ᱠᱟᱛᱮ ᱮ ᱧᱟᱢᱮᱜᱼᱟᱭ ᱢᱤᱫ ᱪᱟᱸᱫᱚ ᱨᱮ, ᱢᱤᱫ ᱥᱮᱨᱢᱟ ᱨᱮ ᱩᱱᱤ 12 ᱞᱟᱠᱷ ᱮ ᱧᱟᱢᱮᱜᱼᱟᱭ᱾ ᱢᱤᱫᱴᱟᱝ ᱤᱧᱡᱤᱱᱤᱭᱟᱨ ᱰᱟᱠᱛᱚᱨ ᱡᱩᱫᱤ 2 ᱞᱟᱠᱷ ᱠᱟᱛᱮ ᱮ ᱧᱟᱢᱚᱜᱼᱟᱭ ᱢᱤᱫ ᱪᱟᱸᱫᱚ ᱨᱮ, ᱛᱚᱵᱮ ᱫᱚ ᱢᱤᱫ ᱥᱮᱨᱢᱟ ᱨᱮ ᱩᱱᱤ 24 ᱞᱟᱠᱷ ᱴᱟᱠᱟᱭ ᱧᱟᱢᱮᱜᱼᱟᱭ᱾ ᱢᱮᱱᱠᱷᱟᱱ ᱡᱟᱛᱨᱟ ᱚᱱᱚᱨ 1 ᱞᱟᱠᱷ ᱴᱟᱠᱟ ᱠᱟᱛᱮ ᱡᱩᱫᱤ ᱢᱤᱫᱴᱟᱝ ᱠᱚᱞ ᱯᱤᱪᱷᱤ ᱩᱱᱤ ᱵᱟᱧᱪᱟᱣᱮᱱ ᱛᱟᱭᱟ, ᱡᱩᱫᱤ ᱟᱡ ᱵᱟᱠᱷᱨᱟ ᱜᱮ 30ᱴᱤ ᱠᱚᱞ ᱵᱟᱧᱪᱟᱣ ᱠᱚᱜᱼᱟ, ᱛᱚᱵᱮ ᱫᱚ 30 ᱞᱟᱠᱷ ᱴᱟᱠᱟ ᱟᱡ ᱤᱱᱥᱴᱟᱱᱴ ᱮ ᱞᱟᱵᱷᱟᱭ᱾ ᱟᱯᱮ ᱮᱢ ᱠᱟᱛᱮ, ᱟᱯᱮ ᱢᱟ 70 ᱞᱟᱠᱷ ᱮ ᱮᱢᱟᱜ ᱯᱮᱭᱟ, ᱟᱡ ᱟᱨᱦᱚᱸ 30 ᱞᱟᱠᱷ ᱮ ᱫᱚᱦᱚ ᱠᱮᱜᱼᱟᱭ᱾ 1 ᱠᱳᱴᱤ ᱨᱮᱱᱟᱜ ᱡᱩᱫᱤ ᱦᱩᱭᱩᱜ ᱛᱟᱭᱟ, 100ᱴᱤ ᱠᱚᱞ ᱡᱩᱫᱤ ᱯᱟᱨᱚᱢᱟᱭ, ᱟᱨ 100ᱴᱤ ᱠᱚᱞᱮ ᱯᱟᱨᱚᱢᱟᱭ ᱡᱩᱫᱤ ᱱᱚᱝᱠᱟᱱ ᱴᱤᱢ ᱠᱚ ᱵᱮᱱᱟᱜᱼᱟ, ᱡᱚᱛᱚ ᱦᱚᱲ ᱜᱮ ᱯᱩᱭᱥᱟᱹ ᱠᱚᱠᱚ ᱧᱟᱢᱟ, ᱡᱚᱛᱚ ᱦᱚᱲ ᱜᱮ ᱴᱟᱭᱤᱢᱞᱤ ᱡᱚᱛᱚᱱᱟᱜ ᱜᱮᱠᱚ ᱪᱤᱠᱟᱹᱭᱟ, ᱱᱚᱣᱟ ᱴᱤᱢ ᱫᱚ ᱵᱟᱝ ᱨᱟᱹᱯᱩᱫᱚᱜᱼᱟ᱾ ᱛᱚᱵᱮ ᱫᱚ ᱚᱥᱩᱵᱤᱫᱷᱟ ᱪᱮᱫ? ᱟᱡ ᱦᱚᱸᱛᱚ ᱢᱟᱞᱮ ᱢᱟᱞᱮ ᱱᱟᱭ ᱢᱟᱹᱞᱤᱠ ᱦᱚᱸ, ᱟᱯᱮ ᱦᱚᱸᱯᱮ ᱢᱟᱞᱮ ᱢᱟᱞᱮ ᱱᱟ, ᱟᱡ ᱦᱚᱸᱭ ᱢᱟᱞᱮ ᱢᱟᱞᱮ ᱱᱟ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱫᱚ ᱡᱟᱛᱨᱟ ᱨᱮ ᱠᱟᱹᱴᱤᱡ ᱩᱞᱴᱟᱹ ᱦᱩᱭᱩᱜ ᱠᱟᱱᱟ, ᱢᱟᱹᱞᱤᱠ ᱫᱚ ᱵᱟᱠᱚ ᱚᱥᱩᱵᱤᱫᱷᱟᱜ ᱠᱟᱱᱟ, ᱢᱟᱹᱞᱤᱠᱟᱜ ᱫᱚ ᱴᱷᱤᱠ ᱴᱷᱟᱠ ᱜᱮ ᱯᱩᱭᱥᱟᱹ ᱠᱚ ᱡᱟᱦᱟᱸ ᱛᱤᱱᱟᱹᱜ 30 ᱞᱟᱠᱷ ᱡᱟᱭᱜᱟ ᱨᱮ 10 ᱞᱟᱠᱷ ᱨᱮᱦᱚᱸ ᱠᱚ ᱧᱟᱢᱮᱜᱼᱟ, 5 ᱞᱟᱠᱷ ᱨᱮᱦᱚᱸ ᱠᱚ ᱧᱟᱢᱮᱜᱼᱟ, ᱵᱟᱠᱚ ᱞᱚᱥᱚᱜ ᱠᱟᱱᱟ᱾ ᱢᱮᱱᱠᱷᱟᱱ ᱟᱨᱴᱤᱥᱴ ᱠᱚᱫᱚ ᱞᱚᱠᱷᱮ ᱮᱜᱽᱨᱤᱢᱮᱱᱴ ᱧᱟᱢᱮᱜᱼᱟᱭ 30,000, ᱚᱱᱟ ᱦᱚᱸ ᱚᱱᱟ ᱠᱚᱭ ᱠᱚᱭ ᱛᱮ 5,000, 10,000, 1,000, ᱚᱱᱠᱟ ᱠᱚᱭ ᱠᱚᱭ ᱛᱮ ᱪᱟᱵᱟ, ᱥᱤᱡᱤᱱ ᱢᱩᱪᱟᱹᱫ ᱛᱮᱫᱚ ᱵᱟᱹᱱᱩᱜ ᱛᱟᱢ, ᱮᱠᱟᱣᱩᱱᱴ ᱨᱮᱫᱚ 1 ᱴᱟᱠᱟ ᱦᱚᱸ ᱵᱟᱹᱱᱩᱜ᱾ ᱡᱚᱠᱷᱚᱱᱮ ᱪᱟᱞᱟᱜᱼᱟᱭ ᱩᱱᱤ ᱟᱨᱴᱤᱥᱴ ᱚᱲᱟᱜ ᱛᱮ, ᱥᱚᱠᱛᱚ ᱠᱚ ᱮᱜᱮᱨᱮᱭᱟ ᱡᱩᱫᱤ ᱵᱟᱯᱞᱟ ᱠᱚᱜ ᱠᱷᱟᱱ ᱫᱚ, ᱫᱟᱹᱲ ᱦᱮᱡ ᱟᱠᱟᱱᱟᱢ, ᱯᱩᱭᱥᱟᱹ ᱩᱠᱩᱨᱤᱡ ᱛᱟᱢ? ᱜᱤᱫᱽᱨᱟᱹ ᱯᱤᱫᱽᱨᱟᱹ ᱤᱱᱠᱟᱹ ᱜᱮ, ᱤᱱᱠᱟᱹ ᱜᱮ ᱥᱚᱨᱠᱟᱨᱤ ᱥᱠᱩᱞ ᱨᱮᱠᱚ ᱚᱞᱚᱜ ᱠᱟᱱᱟ, ᱪᱮᱫ ᱦᱚᱸ ᱴᱤᱭᱩᱥᱚᱱ ᱨᱮᱱᱟᱜ ᱵᱮᱵᱚᱥᱛᱷᱟ ᱵᱟᱹᱱᱩᱜᱼᱟ, ᱜᱤᱫᱽᱨᱟᱹ ᱯᱷᱤᱭᱩᱪᱟᱨ ᱵᱚᱨᱵᱟᱫ᱾ ᱱᱚᱜᱼᱚᱭ ᱱᱚᱝᱠᱟ ᱦᱩᱭᱩᱜ ᱠᱟᱱᱟ᱾ ᱪᱮᱫ ᱵᱚᱱ ᱪᱤᱠᱟᱹᱭᱟ? ᱚᱱᱟ ᱠᱷᱟᱹᱛᱤᱨ ᱠᱟᱹᱴᱤᱡ ᱛᱟᱞᱟᱝ ᱠᱟᱞᱠᱩᱞᱮᱥᱚᱱ ᱵᱟᱲᱟᱭ ᱦᱚᱸ ᱫᱚᱨᱠᱟᱨᱚᱜ ᱠᱟᱱᱟ᱾ ᱛᱚ ᱵᱷᱤᱰᱤᱭᱳ ᱟᱹᱰᱤᱜᱟᱱ ᱞᱚᱝ ᱤᱫᱤᱭᱮᱱᱟ, ᱪᱮᱫ ᱪᱚᱝ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱟ᱾ ᱟᱯᱮ ᱠᱚ ᱠᱚᱢᱮᱱᱴ ᱛᱟᱵᱚᱱ ᱯᱮ, ᱡᱟᱦᱟᱸ ᱛᱤᱱᱟᱹᱜ ᱜᱮ ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ ᱢᱮᱱᱟᱜ ᱯᱮ ᱛᱟᱵᱚᱱᱟ᱾ ᱡᱟᱛᱨᱟ ᱧᱮᱧᱮᱞᱤᱭᱟᱹ ᱵᱚᱭᱦᱟ ᱢᱤᱥᱤ ᱠᱚ ᱥᱩᱢᱩᱝ ᱫᱚ ᱵᱟᱝᱟ, ᱡᱟᱛᱨᱟ ᱵᱟᱰᱚᱭ ᱠᱚ, ᱢᱮᱱᱫᱚ ᱡᱟᱛᱨᱟ ᱟᱨᱴᱤᱥᱴ ᱠᱚ, ᱡᱚᱛᱚᱱ ᱠᱚ, ᱡᱟᱦᱟᱸ ᱛᱤᱱᱟᱹᱜ ᱜᱮ ᱡᱟᱛᱨᱟ ᱤᱱᱰᱟᱥᱴᱨᱤ ᱨᱮᱵᱚᱱ ᱠᱟᱹᱢᱤᱭᱮᱫᱼᱟ᱾ ᱛᱚ ᱴᱷᱤᱠ ᱜᱮᱭᱟ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾